ᱡᱚᱦᱟᱨ ᱜᱮ ᱥᱟᱱᱟᱢ ᱠᱚ᱾ ᱛᱮᱦᱮᱧ ᱟᱵᱚ ᱱᱚᱰᱮ ᱵᱟᱨᱭᱟ ᱪᱤᱛᱟᱹᱨ ᱤᱧ ᱧᱮᱞ ᱦᱚᱪᱚᱭᱮᱫ ᱵᱚᱱᱟ᱾ ᱢᱤᱫᱴᱮᱡ ᱫᱚ ᱦᱩᱭᱩᱜ ᱠᱟᱱᱟ ᱡᱮ ᱦᱳᱞᱤᱠᱟ ᱫᱚᱦᱚᱱ, ᱟᱨ ᱢᱤᱫᱴᱮᱡ ᱫᱚ ᱦᱩᱭᱩᱜ ᱠᱟᱱᱟ ᱡᱮ ᱵᱤᱨᱳᱫᱷ ᱮᱫᱟᱭ ᱦᱳᱞᱤᱠᱟ ᱫᱚᱦᱚᱱ, ᱟᱨ ᱢᱤᱫᱴᱮᱡ ᱫᱚ ᱦᱩᱭᱩᱜ ᱠᱟᱱᱟ ᱵᱟᱦᱟ ᱵᱚᱸᱜᱟ ᱨᱮ ᱡᱟᱦᱮᱨ ᱨᱮ ᱱᱟᱭᱠᱮ ᱵᱚᱸᱜᱟ ᱵᱩᱨᱩᱜ ᱠᱟᱱᱟ ᱥᱮ ᱯᱩᱡᱟᱹᱭᱮᱫᱟᱭ᱾ ᱛᱚ ᱱᱚᱣᱟ ᱨᱮᱭᱟᱜ ᱪᱤᱛᱟᱹᱨ ᱫᱚ ᱪᱮᱫᱟᱜ ᱤᱧ ᱟᱹᱜᱩ ᱠᱮᱫᱟ, ᱚᱱᱟ ᱨᱮᱭᱟᱜ ᱵᱤᱥᱚᱭ ᱫᱚ ᱦᱩᱭᱩᱜ ᱠᱟᱱᱟ, ᱱᱚᱣᱟ ᱵᱷᱤᱰᱤᱭᱳ ᱡᱚᱠᱷᱚᱱ ᱯᱮ ᱧᱮᱞ ᱢᱩᱪᱟᱹᱫᱟ ᱛᱚᱠᱷᱚᱱ ᱜᱮᱯᱮ ᱵᱟᱰᱟᱭ ᱧᱟᱢ ᱛᱟᱵᱚᱱᱟ᱾ ᱚᱵᱚᱥᱥᱳᱭ ᱟᱹᱫᱤᱵᱟᱹᱥᱤ ᱥᱟᱱᱛᱟᱲ ᱠᱟᱱ ᱠᱷᱟᱱ ᱯᱮ, ᱱᱚᱣᱟ ᱵᱷᱤᱰᱤᱭᱳ ᱯᱷᱟᱥᱴ ᱠᱷᱚᱱ ᱞᱟᱥᱴ ᱫᱷᱟᱹᱵᱤᱡ ᱯᱮ ᱧᱮᱞ ᱛᱟᱵᱚᱱᱟ, ᱟᱹᱰᱤ ᱜᱟᱱ ᱱᱚᱞᱮᱡᱽ ᱯᱮ ᱧᱟᱢ ᱛᱟᱵᱚᱱᱟ᱾ ᱡᱟᱦᱟᱸ ᱫᱚ ᱟᱵᱚ ᱠᱚᱨᱮᱱ ᱦᱚᱲ ᱟᱹᱰᱤ ᱜᱟᱱ ᱱᱚᱝᱠᱟ ᱦᱮᱱᱟᱜ ᱠᱚᱣᱟ, ᱡᱟᱦᱟᱸᱭ ᱫᱚ ᱦᱳᱞᱤ ᱵᱟᱝ ᱠᱚ ᱵᱟᱰᱟᱭᱟ, ᱦᱳᱞᱤᱠᱟ ᱫᱚᱦᱚᱱ ᱵᱟᱠᱚ ᱵᱟᱰᱟᱭᱟ, ᱪᱮᱫ ᱵᱤᱥᱚᱭ ᱠᱟᱱᱟ ᱥᱮ ᱪᱮᱫ ᱤᱛᱤᱦᱟᱥ ᱠᱟᱱᱟ, ᱪᱮᱫ ᱱᱟᱜᱟᱢ ᱠᱟᱱᱟ, ᱥᱮ ᱟᱵᱚᱣᱟᱜ ᱵᱟᱦᱟ ᱯᱚᱨᱚᱵᱽ ᱨᱮᱭᱟᱜ ᱚᱠᱟ ᱪᱮᱫ ᱱᱟᱜᱟᱢ ᱠᱟᱱᱟ, ᱟᱵᱚᱣᱟᱜ ᱮᱴᱟᱜ ᱠᱟᱞᱪᱟᱨ ᱥᱟᱛᱮ ᱪᱮᱫᱟᱜ ᱰᱤᱯᱷᱟᱨᱮᱱᱴ ᱜᱮᱭᱟ, ᱟᱵᱚᱨᱮᱱ ᱢᱚᱦᱟᱯᱩᱨᱩᱥ ᱠᱚᱣᱟᱜ ᱱᱚᱣᱟ ᱨᱮᱭᱟᱜ ᱤᱱᱟᱹᱢ ᱪᱮᱫ ᱢᱮᱱᱟᱜᱼᱟ, ᱚᱱᱟ ᱠᱚᱨᱮᱱᱟᱜ ᱟᱹᱰᱤ ᱜᱟᱱ ᱵᱷᱤᱰᱤᱭᱳ ᱱᱚᱣᱟ ᱨᱮ ᱨᱚᱲ ᱦᱩᱭ ᱠᱟᱱᱟ ᱥᱮ ᱟᱹᱰᱤ ᱜᱟᱱ ᱠᱟᱛᱷᱟᱭ ᱞᱟᱹᱭ ᱥᱚᱫᱚᱨ ᱠᱟᱫᱟ᱾ ᱚᱱᱟ ᱵᱷᱤᱰᱤᱭᱳ ᱡᱩᱫᱤ ᱟᱯᱮ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ, ᱛᱟᱦᱚᱞᱮ ᱟᱹᱰᱤ ᱜᱟᱱ ᱟᱨᱦᱚᱸ ᱢᱮᱥᱮᱡᱽ ᱯᱮ ᱧᱟᱢ ᱛᱟᱵᱚᱱᱟ᱾ ᱟᱨᱦᱚᱸ ᱱᱚᱝᱠᱟᱱ ᱵᱷᱤᱰᱤᱭᱳ ᱧᱟᱢ ᱞᱟᱹᱜᱤᱫ ᱛᱮ ᱚᱵᱚᱥᱥᱳᱭ ᱥᱟᱵᱥᱠᱨᱟᱭᱤᱵ ᱫᱚᱦᱚᱭ ᱛᱟᱵᱚᱱᱟ ᱯᱮ᱾ ᱫᱮᱞᱟ ᱵᱚᱱ ᱛᱟᱦᱚᱞᱮ ᱱᱚᱣᱟ ᱵᱷᱤᱰᱤᱭᱳ ᱨᱮᱭᱟᱜ ᱢᱩᱞ ᱢᱚᱦᱚᱛᱛᱚ ᱵᱚᱱ ᱵᱟᱰᱟᱭ ᱠᱟᱜ ᱞᱟᱹᱜᱤᱫ ᱪᱮᱫ ᱠᱟᱱᱟ, ᱟᱨ ᱚᱱᱟ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱟᱵᱚᱣᱟᱜ ᱡᱮ ᱯᱨᱚᱪᱚᱞᱤᱛᱚ ᱢᱤᱫᱴᱮᱱ ᱩᱛᱥᱚᱵ, ᱮᱴᱟᱜ ᱮᱴᱟᱜ ᱵᱨᱟᱦᱢᱚଣ୍ୟᱵᱟᱫᱤ ᱥᱚᱢᱟᱡᱽ ᱨᱮ ᱩᱛᱥᱚᱵ ᱵᱚᱞᱮ ᱠᱳᱱᱳ ᱠᱟᱛᱷᱟ ᱵᱟᱹᱱᱩᱜᱼᱟ᱾ ᱩᱱᱠᱩᱣᱟᱜ ᱩᱛᱥᱚᱵ ᱫᱚ ᱚᱠᱟᱴᱟᱜ ᱠᱟᱱᱟ? ᱵᱤᱵᱷᱤᱱᱱᱚ ᱥᱚᱢᱚᱭ ᱨᱮ ᱟᱵᱚᱨᱮᱱ ᱡᱮ ᱢᱚᱦᱟᱯᱩᱨᱩᱥ ᱠᱚᱠᱚ ᱛᱟᱦᱮᱸ ᱠᱟᱱᱟ, ᱟᱵᱚᱨᱮᱱ ᱡᱮ ᱨᱟᱡᱽ ᱨᱟᱯᱟᱡᱽ ᱠᱚ ᱛᱟᱦᱮᱸ ᱠᱟᱱᱟ, ᱱᱩᱠᱩ ᱦᱚᱛᱛᱟ ᱨᱮᱱᱟᱜ ᱫᱤᱱ ᱜᱮ ᱩᱱᱠᱩᱣᱟᱜ ᱩᱛᱥᱚᱵ ᱫᱚ ᱢᱟᱱᱟᱣ ᱵᱟᱛᱟᱣᱟ᱾ ᱩᱱᱠᱩ ᱚᱠᱟ ᱠᱚ ᱥᱚᱢᱚᱭ ᱟᱵᱚ ᱠᱚ ᱦᱟᱨᱟᱣ ᱞᱮᱫ ᱵᱚᱱᱟ, ᱯᱚᱨᱟᱥᱛᱚ ᱞᱮᱫ ᱵᱚᱱᱟ ᱠᱚ, ᱦᱚᱛᱛᱟ ᱞᱮᱫ ᱠᱚᱣᱟ ᱠᱚ, ᱚᱱᱟ ᱫᱤᱱ ᱩᱱᱠᱩ ᱫᱚ ᱨᱟᱹᱥᱠᱟᱹ ᱠᱚ ᱢᱟᱱᱟᱣᱟ᱾ ᱟᱨ ᱚᱱᱟ ᱫᱤᱱ ᱜᱮ ᱟᱵᱚ ᱦᱚᱸ ᱨᱟᱹᱥᱠᱟᱹ ᱵᱚᱱ ᱢᱟᱱᱟᱣ ᱮᱫᱟ᱾ ᱛᱚ ᱚᱱᱟ ᱥᱚᱨᱦᱟᱭ ᱠᱟᱣᱩᱱᱴᱟᱨ ᱞᱟᱹᱜᱤᱫ ᱜᱮ ᱠᱤᱱᱛᱩ ᱚᱱᱟ ᱥᱚᱢᱚᱭ ᱚᱱᱟ ᱫᱮᱵᱤ ᱯᱩᱡᱟᱹ ᱠᱚ ᱟᱹᱜᱩ ᱠᱮᱫᱟ᱾ ᱛᱚ ᱫᱮᱵᱤ ᱯᱩᱡᱟᱹ ᱚᱱᱟ ᱠᱚ ᱟᱹᱜᱩ ᱠᱮᱫᱟ, ᱫᱮᱵᱤ ᱯᱩᱡᱟᱹ ᱛᱮ ᱚᱱᱟ ᱠᱟᱣᱩᱱᱴᱟᱨ ᱮᱱᱟ᱾ ᱛᱟᱨᱯᱚᱨᱮ ᱠᱤᱪᱷᱩ ᱥᱚᱝᱠᱷᱚᱠ ᱦᱚᱲ ᱡᱟᱦᱟᱸᱭ ᱠᱚ ᱪᱤᱱᱛᱟᱹ ᱵᱷᱟᱵᱽᱱᱟᱜ ᱠᱟᱱ ᱛᱟᱦᱮᱱᱟ, ᱮᱫᱽᱨᱮ ᱥᱮ ᱡᱟᱦᱟᱸᱭᱟᱜ ᱩᱥᱟᱹᱫ ᱛᱮ ᱟᱵᱚ ᱩᱱᱠᱩᱣᱟᱜ ᱤᱭᱟᱹ ᱵᱟᱵᱚᱱ ᱢᱟᱱᱟᱣ ᱵᱟᱛᱟᱣ ᱞᱮᱫᱟ, ᱜᱟᱡᱟᱲ ᱫᱷᱟᱹᱵᱤᱡ ᱵᱚᱱ ᱪᱟᱞᱟᱣ ᱞᱮᱱᱟ, ᱟᱵᱟᱨ ᱩᱱᱠᱩ ᱜᱮ ᱡᱚᱠᱷᱚᱱ ᱱᱚᱣᱟ ᱥᱚᱢᱚᱭ ᱨᱮ ᱟᱵᱚᱣᱟᱜ ᱠᱟᱣᱩᱱᱴᱟᱨ ᱠᱚ ᱟᱹᱜᱩ ᱞᱮᱫᱟ, ᱠᱤᱪᱷᱩ ᱥᱚᱝᱠᱷᱚᱠ ᱦᱚᱲ ᱫᱚ ᱚᱱᱟ ᱠᱟᱨᱚᱱ ᱛᱮ ᱚᱱᱟ ᱠᱷᱚᱡ ᱠᱚ ᱥᱤᱯᱷᱴ ᱠᱮᱫᱟ, ᱱᱚᱜᱼᱚᱭ ᱢᱟᱜᱽ ᱢᱟᱥ ᱥᱮᱫ ᱠᱚ ᱥᱚᱨᱦᱟᱭᱚᱜ ᱠᱟᱱᱟ᱾ ᱛᱚ ᱦᱚᱸᱜᱼᱚ ᱱᱚᱝᱠᱟ ᱠᱟᱱᱟ ᱢᱤᱫᱴᱮᱱ ᱤᱭᱟᱹ, ᱟᱵᱚᱣᱟᱜ ᱯᱚᱨᱚᱵᱽ ᱯᱚᱨᱵᱟᱥ ᱥᱚᱸᱜᱮ ᱡᱮ ᱯᱨᱚᱪᱚᱞᱤᱛᱚ ᱢᱤᱫᱴᱮᱱ ᱤᱛᱤᱦᱟᱥ ᱡᱚᱯᱲᱟᱣ ᱢᱮᱱᱟᱜᱼᱟ, ᱱᱚᱣᱟ ᱠᱚ ᱛᱮᱱ ᱛᱚᱯᱟᱭ ᱞᱟᱹᱜᱤᱫ ᱜᱮ ᱵᱤᱵᱷᱤᱱᱱᱚ ᱨᱚᱠᱚᱢ ᱩᱱᱠᱩ ᱵᱨᱟᱦᱢᱚଣ୍ୟᱵᱟᱫᱤ ᱩᱛᱥᱚᱵ ᱱᱚᱰᱮ ᱟᱹᱜᱩ ᱠᱟᱛᱮ ᱱᱚᱣᱟᱛᱮ ᱛᱚᱯᱟᱭ ᱠᱚ ᱢᱮᱱ ᱮᱫᱟ᱾ ᱛᱚ ᱴᱷᱤᱠ ᱱᱚᱣᱟ ᱵᱟᱦᱟ ᱦᱚᱸ ᱚᱱᱮ ᱚᱱᱠᱟ ᱜᱮ, ᱵᱟᱦᱟ ᱯᱚᱨᱚᱵᱽ ᱦᱚᱸ ᱱᱚᱝᱠᱟ ᱜᱮ, ᱡᱟᱦᱟᱸ ᱫᱚ ᱯᱨᱚᱠᱨᱤᱛᱤ ᱥᱚᱸᱜᱮ ᱡᱚᱯᱲᱟᱣ ᱢᱮᱱᱟᱜ ᱮᱵᱚᱝ ᱱᱚᱣᱟ ᱥᱚᱸᱜᱮ ᱡᱮ ᱟᱵᱚᱣᱟᱜ ᱢᱤᱫᱴᱮᱱ ᱤᱛᱤᱦᱟᱥ ᱦᱚᱸ ᱢᱤᱫᱴᱮᱱ ᱡᱚᱯᱲᱟᱣ ᱢᱮᱱᱟᱜ, ᱟᱵᱚᱱᱟᱜ ᱵᱤᱨᱚᱛᱛᱚ ᱨᱮᱱᱟᱜ ᱯᱨᱟᱪᱤᱱᱚᱛᱚᱢ ᱜᱟᱛᱷᱟ ᱠᱟᱹᱦᱱᱤ ᱡᱮ ᱱᱚᱣᱟ ᱥᱚᱸᱜᱮ ᱥᱮᱞᱮᱫ ᱟᱨ ᱡᱚᱯᱲᱟᱣ ᱢᱮᱱᱟᱜ, ᱱᱚᱣᱟ ᱛᱮᱱ ᱛᱚᱯᱟᱭ ᱞᱟᱹᱜᱤᱫ ᱜᱮ ᱵᱚᱨᱛᱚᱢᱟᱱ ᱨᱮ ᱱᱚᱜᱼᱚᱭ ᱦᱳᱞᱤ ᱩᱛᱥᱚᱵ, ᱡᱟᱦᱟᱸ ᱫᱚ ᱦᱳᱞᱤᱠᱟ ᱨᱟᱯᱟᱜ ᱠᱟᱛᱮ, ᱩᱱᱤᱭᱟᱜ ᱨᱟᱯᱟᱜ ᱛᱚᱨᱚᱡ ᱛᱮ ᱠᱚ ᱚᱡᱚᱜ ᱡᱚᱝ ᱞᱮᱱ, ᱚᱱᱟ ᱩᱛᱥᱚᱵ ᱛᱮᱦᱮᱧ ᱠᱚ ᱢᱟᱱᱟᱣ ᱵᱟᱛᱟᱣ ᱮᱫᱟ᱾ ᱥᱩᱛᱚᱨᱟᱝ ᱦᱳᱞᱤ ᱩᱛᱥᱚᱵ ᱥᱮ ᱨᱚᱝ ᱱᱤᱭᱮ ᱟᱵᱚᱣᱟᱜ ᱜᱟᱛᱮᱜ ᱫᱚ ᱵᱟᱝ ᱠᱟᱱᱟ, ᱟᱵᱚ ᱯᱨᱚᱠᱨᱤᱛᱤ ᱨᱮᱱ ᱦᱚᱲ ᱠᱟᱱᱟ ᱵᱚᱱ᱾ ᱥᱩᱛᱚᱨᱟᱝ ᱚᱱᱟ ᱨᱚᱝ ᱱᱤᱭᱮ ᱞᱮᱱᱟ ᱫᱮᱱᱟ ᱟᱵᱚᱣᱟᱜ ᱵᱟᱝ ᱠᱟᱱᱟ᱾ ᱯᱨᱚᱠᱨᱤᱛᱤᱠ ᱦᱚᱲ ᱠᱟᱱᱟ ᱵᱚᱱ, ᱯᱨᱚᱠᱨᱤᱛᱤ ᱥᱚᱸᱜᱮ ᱟᱵᱚᱣᱟᱜ ᱡᱚᱯᱲᱟᱣ ᱢᱮᱱᱟᱜᱼᱟ᱾ ᱟᱨ ᱯᱨᱚᱠᱨᱤᱛᱤ ᱡᱮᱢᱚᱱ ᱟᱵᱚ ᱡᱚ ᱵᱟᱦᱟ ᱵᱤᱞᱤ ᱮᱢᱟ ᱵᱚᱱᱟ, ᱚᱱᱟ ᱡᱚᱢ ᱠᱟᱛᱮ ᱡᱮᱢᱚᱱ ᱟᱵᱚ ᱵᱚᱱ ᱤᱭᱟᱹ, ᱴᱷᱤᱠ ᱟᱵᱚ ᱦᱚᱸ ᱱᱚᱝᱠᱟᱱᱟᱜ ᱟᱵᱚ ᱠᱨᱤᱛᱚᱜᱽᱜᱚᱛᱟ ᱥᱚᱨᱩᱯ ᱱᱚᱜᱼᱚ ᱱᱟ ᱵᱤᱥᱮᱥ ᱵᱚᱪᱷᱚᱨ ᱨᱮᱱᱟᱜ ᱵᱤᱥᱮᱥ ᱢᱤᱫᱴᱮᱱ ᱫᱤᱱ ᱨᱮ ᱟᱵᱚ ᱯᱨᱚᱠᱨᱤᱛᱤ ᱱᱤᱭᱟᱹ ᱜᱮᱵᱚᱱ ᱢᱮᱛᱟᱭ ᱠᱟᱱᱟ ᱡᱮ ᱟᱢ ᱴᱷᱮᱱ ᱠᱷᱚᱱ ᱤᱭᱟᱹ ᱠᱟᱛᱮ ᱟᱞᱮ ᱱᱚᱜᱼᱚᱭ ᱞᱮ ᱦᱟᱨᱟ ᱵᱩᱨᱩᱭᱮᱱᱟ, ᱥᱮ ᱛᱮᱦᱮᱧ ᱫᱷᱟᱹᱵᱤᱡ ᱦᱚᱸ ᱯᱨᱚᱠᱨᱤᱛᱤ ᱠᱷᱚᱱ ᱡᱚᱢ ᱠᱟᱛᱮ ᱜᱮ ᱵᱟᱧᱪᱟᱣ ᱢᱮᱱᱟᱜ ᱵᱚᱱᱟ᱾ ᱟᱵᱚ ᱩᱱᱤ ᱴᱷᱮᱱ ᱢᱟᱱᱮ ᱠᱨᱤᱛᱚᱜᱽᱜᱚᱛᱟ ᱥᱚᱨᱩᱯ ᱚᱱᱟ ᱫᱤᱱ ᱨᱮ ᱫᱟᱜ ᱵᱚᱱ ᱫᱩᱞᱮᱫ ᱠᱟᱱ ᱛᱟᱦᱮᱸᱫ᱾ ᱟᱨ ᱟᱹᱫᱤᱵᱟᱹᱥᱤ ᱠᱚᱣᱟᱜ ᱫᱚ ᱵᱟᱦᱟ ᱯᱚᱨᱚᱵᱽ ᱪᱟᱞᱟᱜ ᱠᱟᱱᱟ, ᱟᱨ ᱡᱟᱦᱟᱸᱭ ᱱᱚᱱ ᱟᱹᱫᱤᱵᱟᱹᱥᱤ ᱠᱟᱱᱟ ᱠᱚ, ᱩᱱᱠᱩ ᱫᱚ ᱦᱳᱞᱤ ᱩᱛᱥᱚᱵ ᱠᱚ ᱢᱟᱱᱟᱣ ᱵᱟᱛᱟᱣ ᱵᱟᱲᱟᱭᱟ᱾ ᱛᱚ ᱱᱚᱣᱟ ᱵᱟᱦᱟ ᱯᱚᱨᱚᱵᱽ ᱥᱚᱸᱜᱮ ᱦᱳᱞᱤ ᱨᱮᱱᱟᱜ ᱪᱮᱫ ᱥᱚᱢᱯᱚᱨᱠᱚ ᱠᱟᱱᱟ, ᱱᱚᱣᱟ ᱱᱤᱭᱮ ᱤᱧ ᱪᱚᱨᱪᱟᱧ ᱫᱚᱦᱚᱭᱟ᱾ ᱛᱚ ᱡᱟᱦᱟᱸᱭ ᱵᱚᱨᱛᱚᱢᱟᱱ ᱥᱚᱢᱚᱭ ᱨᱮ ᱡᱟᱦᱟᱸᱭ ᱟᱹᱫᱤᱵᱟᱹᱥᱤ ᱠᱟᱱᱟ ᱵᱚᱱ, ᱛᱚ ᱱᱩᱠᱩ ᱟᱹᱰᱤ ᱮᱱᱥᱤᱭᱮᱱᱴ ᱠᱟᱞ, ᱡᱟᱦᱟᱸ ᱫᱚᱠᱚ ᱢᱮᱛᱟᱜ ᱠᱟᱱᱟ, ᱟᱹᱰᱤ ᱯᱨᱟᱪᱤᱱ ᱠᱟᱞ ᱠᱷᱚᱱ ᱜᱮ ᱯᱨᱚᱠᱨᱤᱛᱤ ᱥᱚᱸᱜᱮ ᱢᱟᱱᱚᱵ ᱨᱮᱱᱟᱜ ᱥᱮ ᱢᱟᱹᱱᱢᱤᱭᱟᱜ ᱢᱤᱫᱴᱮᱱ ᱢᱮᱞ ᱵᱚᱱᱫᱷᱚᱱ ᱦᱮᱱᱟᱜᱼᱟ, ᱱᱚᱣᱟ ᱠᱚ ᱩᱯᱚᱞᱚᱵᱽᱫᱷᱤ ᱫᱟᱲᱮᱭᱟᱜ ᱠᱟᱱᱟ, ᱵᱩᱡᱷᱟᱹᱣ ᱛᱤᱭᱳᱜ ᱫᱟᱲᱮᱭᱟᱜ ᱠᱟᱱᱟ ᱠᱚ᱾ ᱟᱨ ᱡᱟᱨ ᱡᱚᱱᱱᱚ ᱜᱮ ᱯᱨᱚᱠᱨᱤᱛᱤ ᱥᱚᱸᱜᱮ ᱱᱩᱠᱩ ᱟᱹᱰᱤ ᱫᱤᱱ ᱠᱷᱚᱱ ᱜᱮ ᱞᱟᱜᱟᱣ ᱥᱮ ᱡᱚᱯᱲᱟᱣ ᱛᱟᱦᱮᱸ ᱠᱟᱱ ᱛᱟᱠᱚᱣᱟ᱾ ᱛᱚ ᱵᱤᱜᱽᱜᱟᱱ, ᱵᱚᱨᱛᱚᱢᱟᱱ ᱫᱤᱱ ᱨᱮ ᱵᱤᱜᱽᱜᱟᱱ ᱦᱚᱸᱭ ᱢᱮᱱᱫᱟ ᱡᱮ ᱩᱫᱵᱷᱤᱫ ᱟᱨ ᱯᱨᱟᱱᱤᱣᱟᱜ ᱡᱩᱫᱤ ᱯᱟᱨᱚᱥᱯᱚᱨᱤᱠ ᱢᱤᱫᱴᱮᱱ ᱥᱚᱢᱯᱚᱨᱠᱚ ᱵᱟᱝ ᱛᱟᱦᱮᱱ ᱠᱷᱟᱡ, ᱯᱟᱨᱚᱥᱯᱚᱨᱤᱠ ᱢᱤᱫᱴᱮᱱ ᱟᱫᱟᱱ ᱯᱨᱚᱫᱟᱱ ᱵᱟᱝ ᱛᱟᱦᱮᱱ ᱠᱷᱟᱡ, ᱛᱟᱦᱚᱞᱮ ᱡᱤᱵᱽ ᱠᱩᱞ ᱵᱟᱝ ᱠᱚ ᱛᱟᱦᱮᱸ ᱫᱟᱲᱮᱭᱟᱜᱼᱟ᱾ ᱛᱚ ᱡᱤᱵᱽ ᱡᱚᱜᱚᱛ ᱵᱟᱝ ᱥᱚᱢᱵᱷᱚᱵᱟ ᱡᱩᱫᱤ ᱩᱫᱵᱷᱤᱫ ᱟᱨ ᱯᱨᱟᱱᱤ ᱵᱷᱤᱛᱨᱤ ᱨᱮ ᱢᱤᱫᱴᱮᱱ ᱟᱨ ᱵᱚᱫᱚᱞ ᱛᱮ ᱚᱠᱥᱤᱡᱮᱱ ᱜᱮᱥ ᱩᱫᱵᱷᱤᱫ ᱮ ᱦᱟᱛ ᱫᱟ, ᱩᱫᱵᱷᱤᱫ ᱚᱠᱟᱴᱟᱜ ᱦᱟᱛ, ᱚᱱᱟ ᱵᱟᱭᱩᱢᱚᱱᱰᱚᱞ ᱨᱮ ᱟᱲᱟᱜ ᱮᱫ ᱠᱟᱱ ᱚᱠᱥᱤᱡᱮᱱ ᱜᱮᱥ, ᱚᱱᱟ ᱚᱠᱥᱤᱡᱮᱱ ᱜᱮᱥ ᱢᱟᱫᱽᱫᱷᱚᱢ ᱛᱮ ᱟᱵᱚ ᱡᱟᱵᱚᱛᱤᱭᱚ ᱯᱨᱟᱱᱤ ᱠᱚ ᱵᱟᱧᱪᱟᱣ ᱢᱮᱱᱟᱜ ᱵᱚᱱᱟ᱾ ᱱᱚᱜᱼᱚᱭ ᱡᱮ ᱩᱫᱵᱷᱤᱫ ᱮᱵᱚᱝ ᱯᱨᱟᱱᱤ ᱨᱮᱱᱟᱜ ᱯᱟᱨᱚᱥᱯᱚᱨᱤᱠ ᱢᱮᱞ ᱵᱚᱱᱫᱷᱚᱱ, ᱛᱚ ᱱᱚᱣᱟ ᱢᱮᱞ ᱵᱚᱱᱫᱷᱚᱱ ᱟᱵᱚ ᱵᱤᱥᱮᱥ ᱠᱚᱨᱮ ᱯᱨᱟᱪᱤᱱᱚᱛᱚᱢ ᱡᱮ ᱱᱨᱤᱜᱳᱥᱴᱷᱤ ᱛᱚᱛᱷᱟ ᱟᱹᱫᱤᱵᱟᱹᱥᱤ, ᱱᱚᱣᱟ ᱟᱹᱰᱤ ᱫᱤᱱ ᱠᱷᱚᱱ ᱜᱮᱠᱚ ᱵᱩᱡᱷᱟᱹᱣ ᱛᱤᱭᱳᱜ ᱞᱮᱫᱟ, ᱟᱹᱭᱠᱟᱹᱣ ᱛᱤᱭᱳᱜ ᱞᱮᱫᱟ ᱠᱚ, ᱡᱟᱨ ᱡᱚᱱᱱᱚ ᱯᱨᱚᱠᱨᱤᱛᱤ ᱥᱚᱸᱜᱮ ᱱᱩᱠᱩᱣᱟᱜ ᱢᱤᱫᱴᱮᱱ ᱞᱟᱜᱟᱣ ᱛᱟᱦᱮᱸ ᱠᱟᱱᱟ, ᱢᱤᱫᱴᱮᱱ ᱠᱨᱤᱛᱚᱜᱽᱜᱚᱛᱟ ᱯᱚᱱ ᱛᱟᱦᱮᱸ ᱠᱟᱱᱟ, ᱢᱤᱫᱴᱮᱱ ᱜᱨᱮᱴᱤᱪᱤᱭᱩᱰ ᱢᱚᱱᱳᱵᱷᱟᱵ ᱛᱟᱦᱮᱸ ᱠᱟᱱᱟ ᱡᱮ ᱟᱵᱚ ᱡᱮᱦᱮᱛᱩ ᱩᱫᱵᱷᱤᱫ ᱵᱮᱜᱚᱨ ᱵᱟᱝᱵᱚᱱ ᱛᱟᱦᱮᱸ ᱫᱟᱲᱮᱭᱟᱜᱼᱟ, ᱛᱟᱦᱞᱮ ᱩᱫᱵᱷᱤᱫ ᱦᱚᱸ ᱢᱤᱫᱴᱮᱱ ᱢᱤᱱᱤᱢᱟᱢ ᱢᱟᱱ ᱥᱚᱱᱢᱟᱱ ᱢᱚᱨᱡᱟᱫᱟ ᱥᱮ ᱩᱱᱠᱩ ᱦᱚᱸ ᱢᱤᱫᱴᱮᱱ ᱠᱨᱤᱛᱚᱜᱽᱜᱚᱛᱟ ᱵᱳᱫᱷ ᱵᱟᱰᱟᱭ ᱦᱚᱪᱚ ᱠᱚ ᱞᱟᱹᱠᱛᱤ ᱠᱟᱱᱟ᱾ ᱫᱚᱥᱟᱨ ᱵᱤᱥᱚᱭ ᱦᱩᱭᱩᱜ ᱠᱟᱱᱟ, ᱩᱫᱵᱷᱤᱫ ᱥᱚᱸᱜᱮ ᱟᱵᱚᱣᱟᱜ ᱞᱟᱜᱟᱣ ᱵᱟᱹᱲᱛᱤ ᱨᱮᱱᱟᱜ ᱠᱟᱛᱷᱟ ᱦᱩᱭᱩᱜ ᱠᱟᱱᱟ ᱱᱚᱣᱟ, ᱡᱚᱠᱷᱚᱱ ᱯᱨᱚᱛᱷᱚᱢ ᱡᱩᱫᱤ ᱟᱹᱰᱤ ᱞᱟᱦᱟ ᱨᱮᱵᱚᱱ ᱜᱩᱱᱟᱹᱱᱚᱜᱼᱟ, ᱡᱚᱠᱷᱚᱱ ᱡᱤᱵᱽ ᱡᱚᱜᱚᱛ ᱵᱷᱤᱛᱨᱤ ᱨᱮ ᱵᱤᱵᱷᱤᱱᱱᱚ ᱥᱚᱢᱚᱭ ᱚᱱᱟ ᱠᱨᱚᱢ ᱵᱤᱥᱛᱟᱨᱮᱨ ᱯᱷᱚᱞᱮ ᱡᱚᱠᱷᱚᱱ ᱢᱟᱱᱚᱵ ᱨᱩᱯ ᱵᱚᱱ ᱧᱟᱢ ᱠᱮᱫᱟ, ᱢᱟᱱᱚᱵ ᱨᱩᱯ ᱧᱟᱢ ᱛᱟᱭᱱᱚᱢ ᱡᱚᱠᱷᱚᱱ ᱚᱱᱟ ᱥᱤᱠᱟᱨ ᱠᱟᱨᱡᱚ, ᱚᱨᱛᱷᱟᱛ ᱱᱚᱜᱼᱚᱭ ᱥᱮᱸᱫᱽᱨᱟ ᱠᱟᱨᱠᱟ ᱤᱛᱛᱟᱫᱤ, ᱡᱚᱱᱛᱩ ᱡᱟᱱᱣᱟᱨ ᱜᱚᱡ ᱵᱷᱚᱨᱥᱟ ᱯᱨᱚᱛᱷᱚᱢ ᱢᱟᱹᱱᱢᱤᱭᱟᱜ ᱡᱤᱞ ᱥᱮ ᱵᱟᱧᱪᱟᱜ ᱛᱟᱦᱮᱸ ᱨᱮᱱᱟᱜ ᱢᱤᱫᱴᱮᱱ ᱯᱨᱚᱫᱷᱟᱱ ᱥᱳᱨᱥ ᱜᱮ ᱛᱟᱦᱮᱸ ᱠᱟᱱᱟ ᱱᱚᱣᱟ, ᱡᱮ ᱮᱴᱟᱜ ᱯᱨᱟᱱᱤ ᱦᱚᱛᱛᱟ ᱠᱟᱛᱮ ᱩᱱᱠᱩᱣᱟᱜ ᱡᱤᱞ ᱡᱚᱢ ᱠᱟᱛᱮ ᱠᱚ ᱵᱟᱧᱪᱟᱜ ᱠᱟᱱ ᱛᱟᱦᱮᱸᱱᱟ᱾ ᱤᱱᱟᱹ ᱛᱟᱭᱱᱚᱢ ᱡᱚᱠᱷᱚᱱ ᱫᱟᱨᱮ ᱨᱮᱱᱟᱜ ᱯᱷᱚᱞ ᱰᱚᱞ ᱥᱟᱞᱟᱜ ᱛᱮ ᱱᱚᱜᱼᱚᱭ ᱠᱚ ᱟᱱᱟᱡ ᱯᱟᱹᱛᱤ ᱡᱚᱢ ᱨᱮᱱᱟᱜ ᱠᱚ ᱥᱮᱬᱟ ᱠᱮᱫᱟ, ᱰᱮᱵᱷᱞᱚᱯ ᱠᱮᱫᱟ, ᱛᱟᱨᱯᱚᱨᱮ ᱠᱤᱱᱛᱩ ᱯᱨᱟᱱᱤ ᱠᱩᱞ ᱴᱷᱮᱱ ᱵᱷᱚᱨᱚᱥᱟ, ᱩᱱᱠᱩ ᱪᱮᱛᱟᱱ ᱨᱮ ᱡᱤᱵᱚᱱ ᱡᱤᱱᱫᱮᱜᱤ ᱪᱟᱞᱟᱣ ᱨᱮᱱᱟᱜ ᱵᱷᱚᱨᱚᱥᱟ ᱵᱟᱝ ᱫᱚᱦᱚ ᱠᱟᱛᱮ ᱩᱫᱵᱷᱤᱫ ᱪᱮᱛᱟᱱ ᱨᱮ ᱵᱟᱹᱲᱛᱤ ᱛᱟᱦᱮᱸ ᱠᱟᱱᱟ᱾ ᱛᱚ ᱛᱟᱨᱯᱚᱨ ᱱᱚᱝᱠᱟ ᱠᱟᱛᱮ ᱪᱟᱥᱵᱟᱥ ᱤᱱᱟᱹ ᱛᱟᱭᱱᱚᱢ ᱠᱷᱚᱱ ᱜᱮᱠᱚ ᱰᱮᱵᱷᱞᱚᱯ ᱞᱮᱫᱟ᱾ ᱪᱟᱥᱵᱟᱥ ᱰᱮᱵᱷᱞᱚᱯ ᱛᱟᱭᱚᱢ ᱛᱟᱨᱯᱚᱨᱮ ᱱᱚᱜᱼᱚᱭ ᱡᱮ ᱯᱨᱚᱠᱨᱤᱛᱤ ᱛᱚᱛᱷᱟ ᱩᱫᱵᱷᱤᱫ ᱡᱚᱜᱚᱛ ᱪᱮᱛᱟᱱ ᱨᱮ ᱟᱵᱚᱣᱟᱜ ᱯᱩᱨᱟᱹ ᱥᱚᱢᱯᱩᱨᱱᱚ ᱡᱤᱱᱫᱮᱜᱤ ᱱᱤᱨᱵᱷᱚᱨᱥᱤᱞ ᱟᱠᱟᱱ᱾ ᱛᱚ ᱡᱟᱨ ᱡᱚᱱᱱᱚ ᱱᱚᱣᱟ ᱩᱫᱵᱷᱤᱫ ᱟᱵᱚᱣᱟᱜ ᱡᱤᱵᱚᱱ ᱨᱮ ᱡᱮ ᱟᱹᱰᱤ ᱵᱟᱹᱲᱛᱤ ᱩᱱᱠᱩᱣᱟᱜ ᱯᱨᱚᱵᱷᱟᱵᱽ ᱢᱮᱱᱟᱜᱼᱟ ᱩᱫᱵᱷᱤᱫᱟᱜ, ᱛᱚ ᱡᱟᱨ ᱡᱚᱱᱱᱚ ᱟᱵᱚ ᱚᱱᱟ ᱠᱨᱤᱛᱚᱜᱽᱜᱚᱛᱟ ᱥᱚᱨᱩᱯ ᱜᱮ ᱟᱵᱚᱱᱟᱜ ᱢᱤᱫᱴᱮᱱ ᱩᱛᱥᱚᱵ ᱞᱮᱠᱟ ᱟᱹᱰᱤ ᱢᱟᱱ ᱥᱚᱱᱢᱟᱱ ᱥᱟᱞᱟᱜ ᱛᱮ ᱵᱚᱪᱷᱚᱨ ᱨᱮᱱᱟᱜ ᱢᱤᱫᱴᱮᱱ ᱵᱤᱥᱮᱥ ᱫᱤᱱ ᱨᱮ ᱚᱱᱟ ᱯᱨᱚᱠᱨᱤᱛᱤ ᱢᱤᱫᱴᱮᱱ ᱢᱟᱱ ᱥᱚᱱᱢᱟᱱ ᱵᱚᱱ ᱮᱢᱟᱣᱟᱭ ᱠᱟᱱᱟ, ᱡᱟᱦᱟᱸ ᱫᱚ ᱟᱵᱚ ᱵᱟᱦᱟ ᱯᱚᱨᱚᱵᱽ ᱵᱚᱱ ᱢᱮᱛᱟᱜ ᱠᱟᱱᱟ᱾ ᱢᱤᱫᱴᱮᱱ ᱯᱨᱟᱠᱨᱤᱛᱤᱠ ᱢᱤᱫᱴᱮᱱ ᱩᱛᱥᱚᱵ ᱠᱟᱱᱟ ᱥᱮ ᱯᱚᱨᱚᱵᱽ ᱠᱟᱱᱟ᱾ ᱛᱚ ᱱᱚᱝᱠᱟ ᱠᱟᱛᱮ ᱱᱚᱣᱟ ᱵᱟᱦᱟ ᱯᱚᱨᱚᱵᱽ ᱟᱹᱰᱤ ᱥᱮᱫᱟᱭ ᱠᱷᱚᱱ ᱜᱮ ᱟᱹᱫᱤᱵᱟᱹᱥᱤ ᱢᱩᱫᱽ ᱨᱮᱫᱚ ᱱᱚᱣᱟ ᱵᱟᱦᱟᱞ ᱛᱟᱦᱮᱸ ᱠᱟᱱᱟ ᱮᱵᱚᱝ ᱱᱤᱛᱚᱜ ᱫᱷᱟᱹᱵᱤᱡ ᱦᱚᱸ ᱢᱮᱱᱟᱜᱼᱟ᱾ ᱠᱤᱱᱛᱩ ᱵᱚᱨᱛᱚᱢᱟᱱ ᱥᱚᱢᱚᱭ ᱨᱮ ᱱᱚᱣᱟ ᱵᱟᱦᱟ ᱯᱚᱨᱚᱵᱽ, ᱚᱱᱟ ᱦᱳᱞᱤ ᱡᱟᱦᱟᱸ ᱠᱚ ᱢᱮᱛᱟᱜ ᱠᱟᱱ, ᱚᱱᱟ ᱦᱳᱞᱤ ᱨᱮᱱᱟᱜ ᱛᱮᱡᱽ ᱛᱮ ᱱᱚᱣᱟ ᱵᱟᱦᱟ ᱨᱮᱱᱟᱜ ᱡᱮ ᱢᱚᱦᱚᱛᱛᱚ ᱟᱨ ᱜᱩᱨᱩᱛᱛᱚ ᱵᱟᱹᱭ ᱵᱟᱹᱭ ᱛᱮ ᱛᱟᱭᱚᱢ ᱫᱟᱯᱨᱟᱢ ᱪᱟᱞᱟᱜ ᱠᱟᱱᱟ᱾ ᱢᱮᱱᱠᱷᱟᱱ ᱦᱳᱞᱤ ᱥᱚᱸᱜᱮ ᱵᱟᱦᱟ ᱨᱮᱱᱟᱜ ᱫᱚ ᱠᱳᱱᱳ ᱨᱚᱠᱚᱢ ᱥᱟᱹᱜᱟᱹᱭ ᱥᱚᱢᱯᱚᱨᱠᱚ ᱵᱟᱹᱱᱩᱜᱼᱟ, ᱟᱹᱰᱤ ᱟᱞᱟᱫᱟ ᱟᱞᱟᱫᱟ ᱡᱤᱱᱤᱥ ᱠᱟᱱᱟ᱾ ᱦᱳᱞᱤ, ᱱᱤᱭᱟᱹ ᱵᱟᱨ ᱦᱳᱞᱤ ᱚᱠᱟ ᱠᱷᱚᱱ ᱩᱛᱯᱚᱱᱱᱚ ᱞᱮᱱᱟ? ᱱᱤᱭᱟᱹ ᱞᱟᱦᱟ ᱯᱨᱚᱛᱷᱚᱢ ᱵᱚᱱ ᱵᱟᱲᱟᱭ ᱠᱮᱫᱟ ᱡᱮ ᱵᱟᱦᱟ ᱯᱚᱨᱚᱵᱽ ᱚᱠᱟ ᱠᱷᱚᱱ ᱩᱛᱯᱚᱱ ᱞᱮᱱᱟ, ᱢᱤᱫᱴᱮᱡ ᱵᱮᱥᱤᱠ ᱟᱭᱰᱤᱭᱟ ᱵᱚᱱ ᱧᱟᱢ ᱠᱮᱫᱟ᱾ ᱱᱤᱛᱚᱜ ᱵᱚᱱ ᱵᱟᱰᱟᱭᱟ ᱟᱵᱚ ᱡᱮ ᱦᱳᱞᱤ ᱚᱠᱟ ᱠᱷᱚᱱ ᱩᱛᱯᱚᱱᱱᱚ ᱞᱮᱱᱟ᱾ ᱛᱚ ᱯᱨᱟᱪᱤᱱ ᱠᱟᱞ ᱨᱮᱜᱮ ᱡᱚᱠᱷᱚᱱ ᱟᱵᱚᱨᱮᱱ ᱨᱟᱡᱽ ᱨᱟᱯᱟᱡᱽ ᱠᱚᱠᱚ ᱛᱟᱦᱮᱱ ᱠᱟᱱᱟ, ᱟᱵᱚᱨᱮᱱ ᱟᱹᱜᱤᱞ ᱦᱟᱲᱟᱢ ᱠᱚ, ᱦᱟᱯᱲᱟᱢ ᱠᱚ ᱡᱟᱦᱟᱸᱭ ᱨᱟᱡᱽ ᱨᱟᱯᱟᱡᱽ ᱠᱚ ᱛᱟᱦᱮᱱ ᱠᱟᱱᱟ, ᱛᱚ ᱦᱤᱨᱚᱱᱚᱠᱠᱷᱚ ᱟᱨ ᱦᱤᱨᱚᱱᱱᱚᱠᱚᱥᱥᱚᱯ ᱵᱟᱨ ᱵᱚᱭᱦᱟ ᱠᱤᱱ ᱛᱟᱦᱮᱸ ᱠᱟᱱᱟ᱾ ᱛᱚ ᱩᱱᱠᱤᱱ ᱨᱮᱱ ᱢᱤᱫᱴᱮᱱ ᱟᱨᱦᱚᱸ ᱢᱤᱥᱨᱟᱭ ᱛᱟᱦᱮᱸ ᱠᱟᱱᱟ, ᱩᱱᱤ ᱫᱚᱠᱚ ᱢᱮᱛᱟᱭ ᱠᱟᱱ ᱛᱟᱦᱮᱱᱟ ᱦᱳᱞᱤᱠᱟ᱾ ᱛᱚ ᱦᱤᱨᱚᱱᱚᱠᱠᱷᱚ ᱟᱨ ᱞᱟᱹᱴᱩ ᱵᱚᱭᱦᱟᱭ ᱛᱟᱦᱮᱸ ᱠᱟᱱᱟ ᱦᱤᱨᱚᱱᱚᱠᱠᱷᱚ᱾ ᱛᱚ ᱦᱤᱨᱚᱱᱚᱠᱠᱷᱚ ᱥᱟᱢᱨᱟᱡᱽᱡᱚᱭ ᱪᱟᱞᱟᱣᱮᱫ ᱠᱟᱱ ᱛᱟᱦᱮᱱᱟ᱾ ᱛᱚ ᱦᱤᱨᱚᱱᱚᱠᱠᱷᱚ ᱡᱚᱠᱷᱚᱱ ᱥᱟᱢᱨᱟᱡᱽᱡᱚᱭ ᱪᱟᱞᱟᱣᱮᱫ ᱠᱟᱱ ᱛᱟᱦᱮᱱᱟ, ᱫᱤᱥᱚᱢᱮ ᱪᱟᱞᱟᱣᱮᱫ ᱠᱟᱱ ᱛᱟᱦᱮᱱᱟ, ᱨᱟᱡᱟᱭ ᱛᱟᱦᱮᱸ ᱠᱟᱱᱟ, ᱛᱚ ᱱᱚᱣᱟ ᱫᱤᱥᱚᱢ ᱨᱮᱱ ᱛᱚᱛᱷᱟᱠᱚᱛᱷᱤᱛᱚ ᱵᱚᱨᱛᱚᱢᱟᱱ ᱥᱚᱢᱚᱭ ᱨᱮᱱ ᱡᱟᱦᱟᱸᱭ ᱵᱨᱟᱦᱢᱚᱱ ᱵᱚᱱ ᱢᱮᱛᱟ ᱠᱚ, ᱩᱱ ᱥᱚᱢᱚᱭ ᱫᱚ ᱟᱨᱡᱚ ᱧᱩᱛᱩᱢ ᱛᱮ ᱩᱱᱠᱩᱣᱟᱜ ᱯᱚᱨᱤᱪᱚᱭ ᱛᱟᱦᱮᱸ ᱠᱟᱱᱟ᱾ ᱛᱚ ᱟᱨᱡᱚ ᱩᱱᱠᱩᱣᱟᱜ ᱵᱚᱨᱪᱚᱥᱥᱚ ᱥᱮ ᱩᱱᱠᱩᱣᱟᱜ ᱡᱮ ᱫᱟᱯᱚᱴ, ᱩᱱᱠᱩᱣᱟᱜ ᱡᱮ ᱨᱟᱡᱽ ᱠᱟᱨᱡᱚ, ᱚᱱᱟ ᱵᱟᱝ ᱛᱟᱦᱮᱸ ᱠᱟᱱᱟ᱾ ᱛᱚ ᱱᱩᱠᱩ ᱚᱱᱟ ᱦᱤᱨᱚᱱᱱᱚᱠᱠᱷᱚᱣᱟᱜ ᱨᱟᱡᱽ ᱚᱱᱟ ᱦᱟᱢᱮᱴ ᱨᱮᱱᱟᱜ ᱠᱚ ᱠᱩᱨᱩᱢᱩᱴᱩ ᱠᱮᱫᱟ ᱟᱨ ᱱᱚᱝᱠᱟ ᱠᱟᱛᱮ ᱪᱷᱚᱞ ᱠᱚᱯᱚᱴ ᱪᱷᱚᱞᱚᱱᱟ ᱢᱟᱫᱽᱫᱷᱚᱢ ᱛᱮ ᱦᱤᱨᱚᱱᱱᱚᱠᱠᱷᱚ ᱠᱚ ᱦᱚᱛᱛᱟ ᱠᱮᱫᱮᱭᱟ᱾ ᱦᱚᱛᱛᱟ ᱛᱟᱭᱱᱚᱢ ᱩᱱᱤᱭᱟᱜ ᱨᱟᱡᱽ ᱠᱚᱵᱡᱟ ᱨᱮᱱᱟᱜ ᱠᱚ ᱜᱚᱴᱟ ᱠᱮᱫᱟ᱾ ᱛᱚ ᱤᱱᱟᱹ ᱯᱚᱨ ᱩᱱᱤ ᱠᱚ ᱡᱚᱠᱷᱚᱱ ᱠᱚ ᱦᱚᱛᱛᱟ ᱠᱮᱫᱮᱭᱟ, ᱛᱟᱨᱯᱚᱨ ᱦᱤᱨᱚᱱᱱᱚᱠᱚᱥᱥᱚᱯ ᱡᱚᱠᱷᱚᱱᱮ ᱛᱟᱦᱮᱸ ᱠᱟᱱᱟ, ᱦᱤᱨᱚᱱᱱᱚᱠᱚᱥᱥᱚᱯ ᱯᱚᱨᱚᱵᱚᱨᱛᱤ ᱨᱟᱡᱟᱭ ᱦᱩᱭ ᱞᱮᱱᱟ᱾ ᱦᱤᱨᱚᱱᱱᱚᱠᱠᱷᱚ ᱦᱚᱛᱛᱟ ᱠᱟᱛᱮ ᱦᱚᱸ ᱠᱤᱱᱛᱩ ᱩᱱᱠᱩ ᱥᱟᱢᱨᱟᱡᱽᱡᱚ ᱵᱟᱝᱠᱚ ᱦᱟᱢᱮᱴ ᱫᱟᱲᱮ ᱫᱟᱲᱮᱭᱟᱜ ᱛᱟᱦᱮᱸᱫ, ᱡᱮᱦᱮᱛᱩ ᱟᱨᱦᱚᱸ ᱥᱩᱫᱚᱠᱠᱷᱚ ᱨᱟᱡᱟ ᱞᱮᱠᱟᱛᱮ ᱩᱱᱤ ᱨᱮᱱ ᱠᱟᱹᱴᱤᱡ ᱵᱚᱭᱦᱟᱭ ᱛᱟᱦᱮᱸ ᱠᱟᱱᱟ ᱦᱤᱨᱚᱱᱱᱚᱠᱚᱥᱥᱚᱯ᱾ ᱛᱚ ᱱᱚᱝᱠᱟ ᱠᱟᱛᱮ ᱦᱤᱨᱚᱱᱱᱚᱠᱚᱥᱥᱚᱯ ᱢᱟᱱᱚᱥᱤᱠ ᱵᱷᱟᱵᱮ ᱫᱩᱨᱵᱚᱞᱮ ᱞᱟᱹᱜᱤᱫ ᱦᱤᱨᱚᱱᱱᱚᱠᱚᱥᱥᱚᱯ ᱨᱮᱱ ᱡᱚᱠᱷᱚᱱ ᱵᱟᱹᱦᱩ ᱠᱩᱲᱤ ᱛᱟᱦᱮᱸ ᱠᱟᱱ ᱛᱟᱭᱟ, ᱩᱱᱤ ᱦᱟᱢᱟᱞᱮ ᱛᱟᱦᱮᱸ ᱠᱟᱱᱟ, ᱤᱱ ᱥᱚᱢᱚᱭ ᱩᱱᱠᱩ ᱟᱨᱡᱚ, ᱚᱨᱛᱷᱟᱛ ᱟᱨᱡᱚ ᱨᱮᱱ ᱞᱟᱹᱴᱩ ᱢᱤᱫᱴᱮᱱ ᱫᱮᱵᱚᱛᱟ ᱞᱮᱠᱟ ᱠᱚ ᱢᱟᱱᱟᱣᱮᱭᱟ, ᱤᱱᱫᱨᱚ ᱠᱚ ᱢᱮᱛᱟᱭᱟ᱾ ᱩᱱᱤ ᱤᱱᱫᱨᱚᱣᱟᱜ ᱱᱮᱛᱨᱤᱛᱛᱚ ᱛᱮ ᱦᱤᱨᱚᱱᱱᱚᱠᱚᱥᱥᱚᱯ ᱨᱮᱱ ᱵᱟᱹᱦᱩ ᱠᱩᱲᱤ ᱠᱚ ᱦᱚᱨᱚᱱ ᱠᱮᱫᱮᱭᱟ᱾ ᱦᱚᱨᱚᱱ ᱠᱟᱛᱮ ᱩᱱᱤ ᱪᱮᱛᱟᱱ ᱨᱮ ᱟᱭᱢᱟ ᱚᱛᱛᱟᱪᱟᱨ ᱪᱟᱞᱟᱣᱱᱟ᱾ ᱛᱚ ᱵᱟᱹᱦᱩ ᱠᱩᱲᱤᱭᱟᱜ ᱠᱷᱳᱡᱽ ᱠᱷᱚᱵᱚᱨ ᱠᱤᱱᱛᱩ ᱯᱚᱨᱚᱵᱚᱨᱛᱤ ᱨᱮ ᱵᱟᱝ ᱧᱟᱢ ᱞᱮᱱᱟ᱾ ᱛᱚᱵᱮ ᱩᱱᱤᱭᱟᱜ ᱦᱚᱲᱢᱚ ᱨᱮ ᱡᱟᱦᱟᱸ ᱜᱤᱫᱽᱨᱟᱹᱭ ᱵᱟᱥᱟ ᱞᱮᱫ, ᱩᱱᱤ ᱠᱤᱱᱛᱩ ᱩᱱᱠᱩᱣᱟᱜ ᱜᱚᱲ ᱨᱮᱜᱮ ᱩᱱᱤ ᱠᱤᱱᱛᱩᱭ ᱡᱟᱱᱟᱢ ᱞᱮᱱᱟ᱾ ᱛᱚ ᱱᱤᱝᱠᱟ ᱠᱟᱛᱮ ᱛᱟᱨᱯᱚᱨᱮ ᱩᱱᱤ ᱜᱤᱫᱽᱨᱟᱹ ᱡᱟᱦᱟᱸ, ᱩᱱᱠᱩ ᱠᱤᱱᱛᱩ ᱤᱱᱫᱨᱚ ᱨᱮᱱ ᱡᱟᱦᱟᱸᱭ ᱵᱚᱝᱥᱚ ᱫᱩᱛ ᱠᱚ ᱛᱟᱦᱮᱸ ᱠᱟᱱ, ᱛᱚ ᱩᱱᱠᱩ ᱠᱚ ᱦᱟᱨᱟ ᱵᱩᱨᱩ ᱠᱮᱫᱮᱭᱟ ᱮᱵᱚᱝ ᱩᱱᱤ ᱦᱤᱨᱚᱱᱱᱚᱠᱚᱥᱥᱚᱯ ᱵᱤᱨᱳᱫᱷᱤ ᱢᱟᱱᱚᱥᱤᱠᱚᱛᱟ ᱠᱚ ᱛᱮᱭᱟᱨ ᱠᱮᱫ ᱛᱟᱭᱟ᱾ ᱛᱚ ᱦᱤᱨᱚᱱᱱᱚᱠᱚᱥᱭᱚᱯ ᱵᱤᱨᱳᱫᱷᱤ ᱢᱟᱱᱚᱥᱤᱠᱚᱛᱟ ᱛᱮᱭᱟᱨ ᱯᱤᱪᱷᱚᱱ ᱛᱮ ᱩᱱᱤ ᱥᱟᱢᱱᱮ ᱠᱟᱛᱮ ᱜᱮ ᱩᱱᱤ ᱦᱤᱨᱚᱱᱱᱚᱠᱚᱥᱭᱚᱯᱟᱜ ᱥᱟᱢᱨᱟᱡᱽᱡᱚ ᱫᱚᱠᱷᱚᱞ ᱠᱟᱛᱮ ᱟᱠᱚᱣᱟᱜ ᱠᱚᱵᱡᱟ ᱨᱮᱠᱚ ᱟᱹᱜᱩᱭᱟ, ᱚᱱᱠᱟ ᱢᱤᱫᱴᱮᱱ ᱯᱞᱟᱱᱤᱝ ᱛᱟᱦᱮᱸ ᱠᱟᱱ ᱛᱟᱠᱚᱣᱟ᱾ ᱛᱚ ᱤᱱᱟᱹ ᱯᱚᱨᱚᱵᱚᱨᱛᱤ ᱥᱚᱢᱚᱭ ᱡᱚᱠᱷᱚᱱ ᱱᱚᱣᱟ ᱠᱷᱚᱵᱨᱟ ᱠᱷᱚᱵᱚᱨ ᱩᱱᱤ ᱦᱳᱞᱤᱠᱟᱭ ᱵᱟᱰᱟᱭ ᱞᱮᱫᱟ, ᱛᱚ ᱦᱳᱞᱤᱠᱟ ᱠᱤᱱᱛᱩ ᱯᱨᱚᱛᱷᱚᱢ ᱚᱵᱷᱤᱡᱟᱱᱮ ᱪᱟᱞᱟᱣ ᱞᱮᱫᱟ ᱡᱮ ᱩᱱᱤ ᱜᱤᱫᱽᱨᱟᱹ ᱯᱩᱱᱚᱨᱟᱭ ᱩᱫᱽᱫᱷᱟᱹᱨ ᱟᱹᱜᱩᱭ ᱞᱟᱹᱜᱤᱫ ᱛᱮ᱾ ᱛᱟᱨᱯᱚᱨ ᱩᱱᱤ ᱜᱤᱫᱽᱨᱟᱹ ᱩᱫᱽᱫᱷᱟᱨ ᱠᱟᱛᱮ ᱩᱱᱤ ᱥᱚᱢᱚᱥᱛᱚ ᱦᱤᱥᱴᱨᱤ ᱡᱚᱠᱷᱚᱱᱮ ᱞᱟᱹᱭ ᱤᱫᱤ ᱛᱟᱦᱮᱱᱟ, ᱛᱟᱨᱯᱚᱨᱮ ᱩᱱᱤ ᱜᱤᱫᱽᱨᱟᱹ ᱡᱮᱦᱮᱛᱩ ᱦᱤᱨᱚᱱᱱᱚᱠᱚᱥᱭᱚᱯᱟᱜ ᱢᱟᱭᱟᱢ ᱨᱮᱱ ᱠᱟᱱᱟ, ᱛᱚ ᱢᱤᱫᱴᱮᱱ ᱥᱟᱵᱷᱟᱵᱤᱠ ᱯᱚᱨᱤᱵᱚᱨᱛᱚᱱᱚᱜ ᱜᱮᱭᱟ, ᱱᱤᱭᱟᱹ ᱜᱮ ᱥᱟᱵᱷᱟᱵᱤᱠ᱾ ᱛᱚ ᱱᱚᱝᱠᱟ ᱠᱟᱛᱮ ᱡᱚᱠᱷᱚᱱ ᱩᱱᱤ ᱟᱡ ᱱᱟᱱᱟ ᱛᱮ ᱩᱱᱤ ᱜᱤᱫᱽᱨᱟᱹᱭ ᱵᱩᱡᱷᱟᱹᱣ ᱦᱚᱪᱚ ᱞᱮᱫᱮᱭᱟ ᱦᱳᱞᱤᱠᱟ ᱛᱮ, ᱛᱚᱠᱷᱚᱱ ᱠᱤᱱᱛᱩ ᱩᱱᱤ ᱟᱨᱦᱚᱸ ᱩᱫᱽᱫᱷᱟᱨ ᱨᱩᱣᱟᱹᱲ ᱟᱹᱜᱩ ᱞᱮᱫᱮᱭᱟ᱾ ᱛᱟᱨᱯᱚᱨᱮ ᱱᱚᱝᱠᱟ ᱠᱟᱛᱮ ᱦᱚᱸ ᱵᱟᱝ ᱥᱚᱢᱵᱷᱚᱵ ᱞᱮᱱᱟ ᱡᱚᱠᱷᱚᱱ, ᱛᱚᱠᱷᱚᱱ ᱦᱤᱨᱚᱱᱱᱚᱠᱚᱥᱭᱚᱯ ᱜᱮ ᱠᱤᱱᱛᱩ ᱩᱱᱤ ᱪᱷᱚᱞ ᱠᱚᱯᱚᱴ ᱵᱟᱦᱟᱱᱟ ᱤᱭᱟᱹ ᱠᱟᱛᱮ ᱠᱚ ᱦᱚᱛᱛᱟ ᱞᱮᱫᱮᱭᱟ᱾ ᱦᱤᱨᱚᱱᱱᱚᱠᱚᱥᱭᱚᱯ ᱦᱚᱛᱛᱟ ᱛᱟᱭᱱᱚᱢ ᱯᱨᱚᱦᱞᱟᱫ, ᱩᱱᱤ ᱚᱨᱛᱷᱟᱛ ᱦᱤᱨᱚᱱᱱᱚᱠᱚᱥᱭᱚᱯ ᱨᱮᱱ ᱜᱤᱫᱽᱨᱟᱹ ᱠᱟᱹᱴᱤᱡ ᱜᱮ ᱛᱟᱦᱮᱸ ᱠᱟᱱᱟ, ᱯᱨᱚᱦᱞᱟᱫ ᱧᱩᱛᱩᱢ ᱛᱟᱦᱮᱸ ᱠᱟᱱ ᱛᱟᱭᱟ᱾ ᱛᱚ ᱯᱨᱚᱦᱞᱟᱫ ᱠᱟᱹᱴᱤᱡ ᱜᱮ ᱛᱟᱦᱮᱸ ᱠᱟᱱᱟ, ᱥᱟᱢᱨᱟᱡᱽᱡᱚ ᱪᱟᱞᱟᱣ ᱡᱳᱜᱽᱜᱚ ᱵᱟᱭ ᱛᱟᱦᱮᱸ ᱠᱟᱱᱟ᱾ ᱛᱚ ᱱᱤᱝᱠᱟᱱ ᱯᱚᱨᱤᱥᱛᱷᱤᱛᱤ ᱨᱮ ᱦᱳᱞᱤᱠᱟ ᱠᱤᱱᱛᱩ ᱥᱟᱢᱨᱟᱡᱽᱡᱚ ᱪᱟᱞᱟᱣᱮᱫ ᱠᱟᱱ ᱛᱟᱦᱮᱱᱟ᱾ ᱤᱱᱟᱹ ᱛᱟᱭᱱᱚᱢ ᱡᱚᱠᱷᱚᱱ ᱵᱟᱨ ᱵᱚᱭᱦᱟ ᱠᱚ ᱦᱚᱛᱛᱟ ᱠᱮᱫ ᱠᱤᱱᱟ ᱦᱳᱞᱤᱠᱟ, ᱟᱨ ᱦᱳᱞᱤᱠᱟ ᱱᱤᱱᱟᱹᱜ ᱜᱮᱭᱟᱱᱤ ᱟᱨ ᱥᱩᱫᱚᱠᱠᱷᱚ ᱱᱟᱨᱤ ᱛᱟᱦᱮᱸ ᱠᱟᱱᱟ, ᱟᱹᱰᱤ ᱢᱟᱱᱮ ᱢᱚᱦᱤᱭᱚᱥᱤ ᱱᱟᱨᱤ, ᱟᱹᱰᱤ ᱜᱮᱭᱟᱱ ᱵᱩᱫᱽᱫᱷᱤ ᱵᱤᱫᱽᱫᱟ᱾ ᱡᱚᱠᱷᱚᱱ ᱩᱱᱠᱤᱱ ᱟᱡ ᱫᱟᱫᱟ ᱛᱟᱹᱠᱤᱱ ᱡᱚᱠᱷᱚᱱ ᱥᱟᱢᱨᱟᱡᱽᱡᱚ ᱠᱤᱱ ᱪᱟᱞᱟᱜ ᱠᱟᱱ ᱛᱟᱦᱮᱱᱟ, ᱥᱚᱢᱚᱥᱛᱚ ᱨᱚᱠᱚᱢ ᱵᱩᱫᱽᱫᱷᱤ ᱵᱤᱫᱽᱫᱟ ᱨᱮᱱᱟᱜ ᱥᱟᱯᱞᱟᱭ ᱠᱤᱱᱛᱩ ᱦᱳᱞᱤᱠᱟ ᱜᱮ ᱮᱢᱮᱫ ᱠᱟᱱ ᱛᱟᱦᱮᱱᱟ᱾ ᱛᱚ ᱦᱳᱞᱤᱠᱟ ᱟᱹᱰᱤ ᱜᱮᱭᱟᱱ ᱵᱩᱫᱽᱫᱷᱤ ᱵᱤᱫᱽᱫᱟ ᱥᱚᱢᱯᱩᱨᱱᱚ ᱢᱚᱦᱤᱞᱟᱭ ᱛᱟᱦᱮᱸ ᱠᱟᱱᱟ᱾ ᱛᱚ ᱱᱤᱝᱠᱟᱱ ᱯᱚᱨᱤᱥᱛᱷᱤᱛᱤ ᱛᱮ ᱦᱳᱞᱤᱠᱟ ᱨᱮ ᱡᱚᱠᱷᱚᱱ ᱥᱟᱢᱨᱟᱡᱽᱡᱚ ᱦᱮᱡ ᱮᱱᱟ, ᱯᱨᱚᱦᱞᱟᱫ ᱠᱟᱹᱴᱤᱡ ᱮ ᱛᱟᱦᱮᱸ ᱠᱟᱱᱟ᱾ ᱛᱚ ᱦᱳᱞᱤᱠᱟ ᱡᱚᱛᱚᱠᱷᱚᱱ ᱫᱷᱟᱹᱵᱤᱡ ᱵᱟᱠᱚ ᱦᱚᱛᱛᱟᱭᱮ ᱠᱟᱱᱟ, ᱛᱚᱛᱚᱠᱷᱚᱱ ᱯᱚᱨᱡᱚᱱᱛᱚ ᱠᱤᱱᱛᱩ ᱩᱱᱠᱩ ᱥᱟᱢᱨᱟᱡᱽᱡᱚ ᱵᱟᱝᱠᱚ ᱦᱟᱢᱮᱴ ᱫᱟᱲᱮᱭᱟᱜ ᱠᱟᱱᱟ, ᱱᱚᱝᱠᱟᱱ ᱢᱤᱫᱴᱮᱱ ᱥᱤᱪᱩᱭᱮᱥᱚᱱ ᱛᱟᱦᱮᱸ ᱠᱟᱱᱟ᱾ ᱛᱚ ᱤᱱᱠᱟ ᱠᱟᱛᱮ ᱦᱳᱞᱤᱠᱟᱣᱟᱜ ᱡᱚᱠᱷᱚᱱ ᱵᱚᱭᱮᱥ ᱦᱩᱭᱱᱟ, ᱵᱚᱭᱮᱥ ᱠᱚ ᱢᱚᱴᱟᱢᱩᱴᱤ ᱡᱚᱠᱷᱚᱱ ᱦᱩᱭ ᱪᱟᱞᱟᱜ ᱠᱟᱱ ᱛᱟᱭᱟ, ᱛᱚᱠᱷᱚᱱ ᱠᱤᱱᱛᱩ ᱩᱱᱠᱩ ᱠᱚ ᱪᱮᱫ ᱠᱮᱫᱟ, ᱩᱱᱠᱩᱣᱟᱜ ᱢᱤᱫᱴᱮᱱ ᱟᱹᱰᱤ ᱥᱮᱫᱟᱭ ᱨᱮᱱᱟᱜ ᱚᱥᱛᱨᱚ ᱠᱟᱱ ᱛᱟᱠᱚᱣᱟ, ᱚᱯᱚᱦᱚᱨᱚᱱ᱾ ᱦᱮᱸ, ᱛᱚ ᱦᱳᱞᱤᱠᱟ ᱚᱯᱚᱦᱚᱨᱚᱱ ᱤᱫᱤ ᱠᱟᱛᱮ ᱩᱱᱤ ᱪᱮᱛᱟᱱ ᱨᱮ ᱨᱮᱯ ᱫᱷᱚᱨᱥᱚᱱ ᱦᱩᱭ ᱞᱮᱱᱟ᱾ ᱟᱨ ᱨᱮᱯ ᱫᱷᱚᱨᱥᱚᱱ ᱠᱟᱛᱮ ᱩᱱᱤ ᱠᱤᱱᱛᱩ ᱡᱤᱱᱫᱟ ᱠᱚ ᱨᱟᱯᱟᱜ ᱜᱚᱡ ᱞᱮᱫᱮᱭᱟ᱾ ᱦᱮᱸ, ᱡᱤᱣᱮᱫ ᱛᱮᱠᱚ ᱨᱟᱯᱟᱜ ᱜᱚᱡ ᱞᱮᱫᱮᱭᱟ᱾ ᱟᱨ ᱩᱱᱤ ᱡᱚᱠᱷᱚᱱ ᱠᱚ ᱨᱟᱯᱟᱜ ᱜᱚᱡ ᱞᱮᱫᱮᱭᱟ, ᱚᱱᱟ ᱨᱟᱯᱟᱜ ᱜᱚᱡ ᱨᱮᱱᱟᱜ ᱨᱟᱹᱥᱠᱟᱹ ᱟᱹᱰᱤ ᱨᱟᱸᱜᱟᱣ ᱠᱚ ᱚᱱᱩᱵᱷᱚᱵ ᱞᱮᱫᱟ᱾ ᱡᱮᱦᱮᱛᱩ ᱩᱱᱤ ᱜᱚᱡ, ᱩᱱᱤ ᱦᱚᱛᱛᱟ ᱛᱟᱭᱱᱚᱢ ᱜᱮ ᱠᱤᱱᱛᱩ ᱯᱩᱨᱟᱹᱯᱩᱨᱤ ᱦᱤᱨᱚᱱᱱᱚᱠᱚᱥᱭᱚᱯ ᱛᱟᱠᱚᱣᱟᱜ ᱥᱮ ᱦᱳᱞᱤᱠᱟᱣᱟᱜ ᱥᱟᱢᱨᱟᱡᱽᱡᱚ ᱠᱤᱱᱛᱩ ᱵᱨᱟᱦᱢᱚᱱᱚᱵᱟᱫᱤᱭᱟᱜ ᱫᱚᱠᱷᱚᱞ ᱨᱮ ᱦᱮᱡ ᱮᱱᱟ᱾ ᱛᱚ ᱡᱟᱨ ᱡᱚᱱᱱᱚ ᱢᱤᱫᱴᱮᱱ ᱨᱟᱹᱥᱠᱟᱹ ᱨᱮᱱᱟᱜ ᱢᱩᱦᱩᱨᱛᱚ ᱛᱟᱦᱮᱸ ᱠᱟᱱ ᱛᱟᱠᱚᱣᱟ, ᱟᱨ ᱚᱱᱟ ᱨᱟᱯᱟᱜ, ᱚᱱᱟ ᱛᱚᱨᱚᱡ ᱮᱠᱮ ᱚᱯᱚᱨ ᱜᱮᱠᱚ ᱡᱚᱫ ᱡᱚᱝᱚᱜ ᱠᱟᱱ ᱛᱟᱦᱮᱱᱟ᱾ ᱟᱨ ᱮᱠᱮ ᱚᱯᱚᱨ ᱠᱚᱠᱚ ᱡᱚᱫ ᱡᱚᱝᱚᱜ ᱠᱟᱱ ᱛᱟᱦᱮᱱᱟ, ᱟᱨ ᱚᱱᱟ ᱜᱮ ᱵᱚᱝᱥᱚ ᱯᱚᱨᱚᱢᱯᱚᱨᱟ ᱵᱷᱟᱵᱮ ᱢᱤᱫᱴᱮᱱ ᱩᱛᱥᱚᱵ ᱨᱮᱠᱚ ᱟᱹᱜᱩ ᱠᱮᱫᱟ, ᱡᱟᱦᱟᱸ ᱫᱚ ᱦᱳᱞᱤ ᱩᱛᱥᱚᱵ ᱠᱟᱱᱟ᱾ ᱛᱮᱦᱮᱧ ᱦᱚᱸ ᱫᱚᱠᱠᱷᱤᱱ ᱵᱷᱟᱨᱚᱛ ᱥᱮᱫ ᱥᱮ ᱩᱛᱛᱚᱨ ᱵᱷᱟᱨᱚᱛ ᱥᱮᱫ ᱨᱮ ᱦᱳᱞᱤᱠᱟ ᱫᱚᱦᱚᱱ ᱩᱛᱥᱚᱵ ᱪᱟᱞᱟᱜ ᱠᱟᱱᱟ᱾ ᱦᱚᱞᱟ ᱨᱮᱱᱟᱜ ᱫᱤᱱ ᱨᱮ ᱦᱳᱞᱤᱠᱟ ᱨᱟᱯᱟᱜ ᱦᱩᱭᱩᱜᱚᱜ ᱠᱟᱱᱟ, ᱟᱹᱰᱤ ᱩᱛᱥᱚᱵ ᱫᱷᱩᱢᱫᱷᱟᱢ ᱥᱟᱞᱟᱜ ᱛᱮᱠᱚ ᱨᱟᱯᱟᱜ ᱜᱮᱭᱟ᱾ ᱠᱤᱱᱛᱩ ᱟᱥᱚᱞ ᱨᱚᱦᱚᱥᱥᱚ ᱫᱚ ᱦᱚᱸᱜᱼᱚ ᱱᱟ ᱠᱟᱱᱟ᱾ ᱛᱚ ᱱᱚᱝᱠᱟ ᱠᱟᱛᱮ ᱯᱚᱨᱚᱵᱚᱨᱛᱤ ᱯᱨᱚᱦᱞᱟᱫ ᱠᱟᱹᱴᱤᱡ ᱛᱟᱦᱮᱸ ᱠᱟᱱᱟ, ᱯᱨᱚᱦᱞᱟᱫ ᱦᱚᱸᱠᱚ ᱦᱚᱛᱛᱟ ᱞᱮᱫᱮᱭᱟ ᱟᱨ ᱯᱩᱨᱟᱹᱯᱩᱨᱤ ᱠᱤᱱᱛᱩ ᱥᱟᱢᱨᱟᱡᱽᱡᱚ ᱩᱱᱠᱩ ᱠᱚ ᱠᱚᱵᱡᱟ ᱞᱮᱫᱟ᱾ ᱟᱨ ᱛᱟᱨ ᱯᱚᱨᱚᱵᱚᱨᱛᱤ ᱠᱷᱚᱡ ᱜᱮ ᱩᱱᱠᱩᱣᱟᱜ ᱥᱟᱢᱨᱟᱡᱽᱡᱚ ᱛᱮᱦᱮᱧᱟᱜ ᱛᱟᱹᱨᱤᱠᱷ ᱫᱷᱟᱹᱵᱤᱡ ᱪᱟᱞᱟᱜ ᱠᱟᱱᱟ᱾ ᱢᱮᱱᱠᱷᱟᱱ ᱢᱮᱱ ᱨᱚᱦᱚᱥᱥᱚ ᱫᱚ ᱦᱚᱸᱜᱼᱚ ᱱᱟ ᱠᱟᱱᱟ᱾ ᱛᱚ ᱟᱵᱚ ᱥᱚᱢᱟᱡᱽ ᱨᱮᱱ ᱜᱮ ᱢᱤᱫᱴᱮᱱ ᱢᱚᱦᱤᱭᱚᱥᱤ, ᱡᱟᱦᱟᱸᱭ ᱨᱟᱡᱽ ᱫᱚᱨᱵᱟᱨ ᱥᱮ ᱨᱟᱡᱽ ᱫᱚᱨᱵᱟᱨ ᱨᱮ ᱫᱩᱲᱩᱵᱚᱜ ᱠᱟᱱ ᱛᱟᱦᱮᱱᱟ, ᱨᱟᱡᱽ ᱠᱟᱡᱮ ᱪᱟᱞᱟᱜ ᱠᱟᱱᱟ, ᱱᱚᱝᱠᱟᱱ ᱢᱤᱫᱴᱮᱡ ᱜᱮᱭᱟᱱ ᱥᱚᱢᱯᱚᱱᱱᱚ ᱢᱚᱦᱤᱞᱟ ᱠᱚ ᱦᱚᱛᱛᱟ ᱞᱮᱫᱮᱭᱟ ᱟᱨ ᱚᱱᱟ ᱨᱮᱱᱟᱜ ᱩᱛᱥᱚᱵ ᱛᱮᱦᱮᱧ ᱠᱚ ᱢᱟᱱᱟᱣ ᱮᱫᱟ᱾ ᱥᱩᱛᱚᱨᱟᱝ ᱟᱵᱚ ᱥᱚᱢᱟᱡᱽ ᱨᱮᱱᱟᱜ ᱥᱚᱸᱜᱮ ᱦᱳᱞᱤ ᱨᱮᱱᱟᱜ ᱩᱛᱥᱚᱵ ᱢᱟᱱᱟᱣ ᱨᱮᱱᱟᱜ ᱫᱚ ᱠᱳᱱᱳ ᱤᱭᱟᱹ ᱵᱟᱝ ᱠᱟᱱᱟ᱾ ᱟᱵᱚ ᱥᱚᱢᱟᱡᱽ ᱨᱮᱱ ᱡᱟᱦᱟᱸᱭ ᱦᱚᱲ ᱠᱚ ᱦᱚᱛᱛᱟᱭᱮᱭᱟ ᱟᱨ ᱚᱱᱟ ᱩᱛᱥᱚᱵ ᱟᱵᱚ ᱵᱚᱱ ᱢᱟᱱᱟᱣᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱢᱮᱱᱠᱷᱟᱱ ᱵᱟᱦᱟ ᱫᱚ ᱟᱞᱟᱜᱽ ᱢᱤᱫᱴᱮᱱ ᱥᱚᱛᱚᱱᱛᱨᱚ ᱢᱤᱫᱴᱮᱱ ᱯᱚᱨᱚᱵᱽ ᱠᱟᱱᱟ᱾ ᱟᱨ ᱴᱷᱤᱠ ᱱᱚᱣᱟ ᱵᱟᱦᱟ ᱯᱚᱨᱚᱵᱽ ᱨᱮ ᱱᱚᱣᱟ ᱨᱮᱱᱟᱜ ᱩᱛᱥᱚᱵ ᱦᱚᱸᱠᱚ ᱟᱹᱜᱩ ᱠᱮᱫᱟ᱾ ᱦᱳᱞᱤᱠᱟ ᱡᱟᱦᱟᱸ ᱫᱚᱦᱚᱱ ᱦᱩᱭ ᱞᱮᱱᱟ, ᱦᱳᱞᱤᱠᱟ ᱡᱟᱦᱟᱸ ᱠᱚ ᱦᱚᱛᱛᱟ ᱠᱟᱛᱮ ᱠᱚ ᱫᱚᱦᱚᱱ ᱞᱮᱫᱮ, ᱱᱚᱣᱟ ᱩᱛᱥᱚᱵ ᱦᱚᱸ ᱴᱷᱤᱠ ᱱᱚᱜᱼᱚ ᱱᱚᱣᱟ ᱯᱷᱟᱹᱜᱩᱱ ᱵᱚᱸᱜᱟ ᱨᱮᱱᱟᱜ ᱠᱩᱱᱟᱹᱢᱤ ᱨᱮ ᱡᱟᱦᱟᱸ ᱟᱵᱚ ᱱᱚᱣᱟ ᱵᱟᱦᱟ ᱯᱚᱨᱚᱵᱽ ᱵᱚᱱ ᱢᱟᱱᱟᱣ ᱵᱟᱲᱟᱭ, ᱱᱤᱭᱟᱹ ᱥᱚᱢᱚᱭ ᱨᱮᱜᱮ ᱱᱚᱣᱟ ᱠᱚ ᱠᱚᱨᱟᱣ ᱮᱫᱟ, ᱡᱟᱦᱟᱸᱛᱮ ᱱᱚᱣᱟ ᱯᱚᱨᱚᱵᱽ ᱯᱚᱨᱵᱟᱥ, ᱱᱚᱣᱟ ᱛᱮᱱᱚᱜ ᱮᱵᱚᱝ ᱦᱳᱞᱤ ᱨᱮᱱᱟᱜ ᱪᱚᱞ ᱵᱟᱦᱟᱞ ᱡᱟᱛᱮ ᱚᱱᱟ ᱵᱤᱥᱛᱟᱨᱚᱜ᱾ ᱴᱷᱤᱠ ᱚᱱᱠᱟ ᱜᱮ ᱢᱤᱫᱴᱮᱱ ᱩᱫᱟᱦᱚᱨᱚᱱ ᱥᱚᱨᱩᱯ, ᱮᱠᱪᱩᱭᱟᱞᱤ ᱟᱵᱚᱨᱮᱱ ᱦᱚᱲ ᱫᱚ ᱠᱤᱱᱛᱩ ᱢᱟᱜᱽ ᱢᱟᱥ ᱫᱚ ᱵᱟᱠᱚ ᱥᱚᱨᱦᱟᱭᱚᱜᱼᱟ᱾ ᱥᱚᱨᱦᱟᱭ ᱢᱤᱫᱴᱮᱱ ᱟᱞᱟᱫᱟ ᱢᱟᱥ ᱠᱟᱱᱟ᱾ ᱥᱚᱨᱦᱟᱭ ᱢᱤᱫᱴᱮᱱ ᱵᱚᱸᱜᱟ ᱧᱩᱛᱩᱢ ᱢᱮᱱᱟᱜᱼᱟ, ᱦᱚᱲ ᱛᱮ ᱡᱚᱠᱷᱚᱱ ᱢᱟᱥ ᱵᱚᱱ ᱞᱮᱠᱷᱟᱭᱟ, ᱛᱚ ᱥᱚᱨᱦᱟᱭ ᱧᱩᱛᱩᱢ ᱛᱮ ᱢᱤᱫᱴᱮᱱ ᱢᱟᱥ ᱢᱮᱱᱟᱜᱼᱟ᱾ ᱥᱚᱨᱦᱟᱭ, ᱚᱱᱟ ᱯᱩᱨᱟᱹ ᱢᱟᱥ ᱨᱮᱱᱟᱜ ᱧᱩᱛᱩᱢ ᱜᱮ ᱦᱩᱭᱩᱜ ᱠᱟᱱᱟ ᱥᱚᱨᱦᱟᱭ᱾ ᱥᱚᱨᱦᱟᱭ ᱵᱚᱸᱜᱟ ᱚᱱᱟ ᱛᱮᱠᱚ ᱢᱮᱱᱟ᱾ ᱵᱚᱸᱜᱟ ᱢᱟᱱᱮ ᱫᱚ ᱦᱩᱭᱩᱜ ᱠᱟᱱᱟ ᱢᱟᱥ᱾ ᱛᱚ ᱥᱚᱨᱦᱟᱭ ᱵᱚᱸᱜᱟ ᱡᱚᱠᱷᱚᱱ ᱟᱵᱚᱨᱮᱱ ᱦᱚᱲ ᱠᱚ ᱵᱚᱸᱜᱟᱜ ᱠᱟᱱ ᱛᱟᱦᱮᱱᱟ, ᱚᱱᱟ ᱫᱚ ᱴᱷᱤᱠ ᱚᱱᱟ ᱠᱟᱨᱛᱤᱠ ᱢᱟᱥ ᱥᱚᱢᱚᱭ, ᱚᱱᱟ ᱥᱚᱨᱦᱟᱭ ᱡᱮᱴᱟ ᱢᱟᱥ, ᱚᱱᱟ ᱫᱚ ᱠᱟᱨᱛᱤᱠ ᱢᱟᱥ, ᱵᱟᱝᱞᱟ ᱛᱮᱱᱟᱜ ᱠᱟᱨᱛᱤᱠ ᱢᱟᱥ, ᱚᱱᱟ ᱦᱚᱲ ᱛᱮᱫᱚ ᱚᱱᱟ ᱥᱚᱨᱦᱟᱭ ᱵᱚᱸᱜᱟ ᱠᱚ ᱢᱮᱛᱟᱜᱼᱟ ᱥᱮ ᱥᱚᱨᱦᱟᱭ ᱢᱟᱥ ᱠᱚ ᱢᱮᱛᱟᱜᱼᱟ᱾ ᱛᱚ ᱤᱱᱟᱹ ᱥᱚᱢᱚᱭ ᱫᱚ ᱠᱤᱱᱛᱩ ᱚᱱᱟ ᱫᱮᱵᱤ ᱥᱮ ᱫᱩᱨᱜᱟ ᱯᱩᱡᱟ ᱫᱚ ᱵᱟᱝ ᱦᱩᱭᱩᱜ ᱠᱟᱱ ᱛᱟᱦᱮᱱᱟ᱾ ᱫᱩᱨᱜᱟ ᱯᱩᱡᱟ ᱫᱚ ᱦᱩᱭᱩᱜ ᱠᱟᱱᱟ ᱪᱳᱛ ᱢᱟᱥ ᱦᱩᱭᱩᱜᱼᱟ᱾ ᱵᱩᱡᱷᱟᱹᱣ ᱥᱮ ᱵᱟᱝ? ᱥᱤᱛᱩᱝ ᱫᱮᱵᱤ ᱵᱟᱠᱚ ᱢᱮᱛᱟᱜᱼᱟ, ᱥᱤᱛᱩᱝ ᱫᱮᱵᱤ᱾ ᱟᱵᱚ ᱥᱤᱛᱩᱝ ᱫᱮᱵᱤ ᱧᱩᱛᱩᱢ ᱛᱮᱵᱚᱱ, ᱚᱱᱮ ᱩᱱ ᱥᱚᱢᱚᱭ ᱫᱩᱨᱜᱟ ᱯᱩᱡᱟ ᱠᱚ ᱤᱭᱟᱹᱭᱟ᱾ ᱛᱟᱨᱯᱚᱨ ᱠᱟᱛᱷᱟᱭ ᱵᱨᱟᱦᱢᱚᱱ ᱥᱟᱥᱛᱨᱚᱭ ᱢᱮᱱᱫᱟ ᱡᱮ ᱱᱚᱣᱟ ᱫᱷᱟᱹᱨᱛᱤ ᱨᱮ ᱟᱹᱰᱤ ᱢᱟᱨᱟᱝ ᱥᱚᱝᱠᱚᱴ ᱯᱚᱨᱤᱥᱛᱷᱤᱛᱤ ᱦᱮᱡ ᱮᱱᱟ᱾ ᱛᱚ ᱱᱤᱝᱠᱟᱱ ᱥᱚᱝᱠᱚᱴᱢᱚᱭ ᱥᱚᱢᱚᱭ ᱨᱮ ᱫᱩᱨᱜᱟ ᱠᱟᱛᱷᱟᱭ ᱩᱱᱤ ᱢᱟᱸᱜᱟᱣ ᱟᱹᱜᱩᱭ ᱦᱩᱭᱩᱜᱼᱟ ᱥᱚᱨᱚᱜᱽ ᱠᱷᱚᱱ, ᱚᱱᱟ ᱥᱚᱝᱠᱚᱴ ᱢᱚᱠᱟᱵᱮᱞᱟ ᱞᱟᱹᱜᱤᱫ᱾ ᱛᱚ ᱫᱩᱨᱜᱟ ᱡᱚᱠᱷᱚᱱ ᱢᱟᱸᱜᱟᱣ ᱟᱹᱜᱩᱭ ᱦᱩᱭᱩᱜᱼᱟ, ᱛᱚ ᱚᱱᱟ ᱠᱟᱨᱚᱱ ᱛᱮ ᱛᱩᱲᱤ ᱜᱷᱩᱲᱤ ᱟᱹᱰᱤ ᱡᱟᱠ ᱡᱚᱢᱚᱠ ᱠᱟᱛᱮ ᱚᱱᱟ ᱠᱟᱨᱛᱤᱠ ᱢᱟᱥ ᱥᱚᱢᱚᱭ ᱨᱮ ᱛᱮ ᱩᱱᱤ ᱠᱟᱛᱷᱟᱭ ᱠᱚ ᱢᱟᱸᱜᱟᱣ ᱟᱹᱜᱩ ᱞᱮᱫᱮᱭᱟ ᱟᱨ ᱚᱱᱟ ᱥᱚᱝᱠᱚᱴ ᱠᱷᱚᱱ ᱢᱩᱠᱛᱚ ᱞᱮᱫ ᱠᱚᱣᱟ᱾ ᱚᱱᱠᱟᱱᱟᱜ ᱩᱱᱠᱩᱣᱟᱜ ᱥᱟᱥᱛᱨᱚ ᱨᱮ ᱚᱞ ᱢᱮᱱᱟᱜᱼᱟ᱾ ᱢᱮᱱᱠᱷᱟᱱ ᱟᱵᱚᱣᱟᱜ ᱡᱮ ᱯᱨᱚᱪᱚᱞᱤᱛᱚ ᱢᱤᱫᱴᱮᱱ ᱩᱛᱥᱚᱵ, ᱮᱴᱟᱜ ᱮᱴᱟᱜ ᱵᱨᱟᱦᱢᱚᱱᱵᱟᱫᱤ ᱥᱚᱢᱟᱡᱽ ᱨᱮ ᱩᱛᱥᱚᱵ ᱵᱚᱞᱮ ᱠᱳᱱᱳ ᱠᱟᱛᱷᱟ ᱵᱟᱹᱱᱩᱜᱼᱟ᱾ ᱩᱱᱠᱩᱣᱟᱜ ᱩᱛᱥᱚᱵ ᱫᱚ ᱚᱠᱟᱴᱟᱜ ᱠᱟᱱᱟ? ᱵᱤᱵᱷᱤᱱᱱᱚ ᱥᱚᱢᱚᱭ ᱨᱮ ᱟᱵᱚᱨᱮᱱ ᱡᱮ ᱢᱚᱦᱟᱯᱩᱨᱩᱥ ᱠᱚᱠᱚ ᱛᱟᱦᱮᱸ ᱠᱟᱱᱟ, ᱟᱵᱚᱨᱮᱱ ᱡᱮ ᱨᱟᱡᱽ ᱨᱟᱯᱟᱡᱽ ᱠᱚ ᱛᱟᱦᱮᱸ ᱠᱟᱱᱟ, ᱱᱩᱠᱩ ᱦᱚᱛᱛᱟ ᱨᱮᱱᱟᱜ ᱫᱤᱱ ᱜᱮ ᱩᱱᱠᱩᱣᱟᱜ ᱩᱛᱥᱚᱵ ᱫᱚ ᱢᱟᱱᱟᱣ ᱵᱟᱛᱟᱣᱟ᱾ ᱩᱱᱠᱩ ᱚᱠᱟ ᱠᱚ ᱥᱚᱢᱚᱭ ᱟᱵᱚ ᱠᱚ ᱦᱟᱨᱟᱣ ᱞᱮᱫ ᱵᱚᱱᱟ, ᱯᱚᱨᱟᱥᱛᱚ ᱞᱮᱫ ᱵᱚᱱᱟ ᱠᱚ, ᱦᱚᱛᱛᱟ ᱞᱮᱫ ᱠᱚᱣᱟ ᱠᱚ, ᱚᱱᱟ ᱫᱤᱱ ᱩᱱᱠᱩ ᱫᱚ ᱨᱟᱹᱥᱠᱟᱹ ᱠᱚ ᱢᱟᱱᱟᱣᱟ᱾ ᱟᱨ ᱚᱱᱟ ᱫᱤᱱ ᱜᱮ ᱟᱵᱚ ᱦᱚᱸ ᱨᱟᱹᱥᱠᱟᱹ ᱵᱚᱱ ᱢᱟᱱᱟᱣ ᱮᱫᱟ᱾ ᱛᱚ ᱚᱱᱟ ᱥᱚᱨᱦᱟᱭ ᱠᱟᱣᱩᱱᱴᱟᱨ ᱞᱟᱹᱜᱤᱫ ᱜᱮ ᱠᱤᱱᱛᱩ ᱚᱱᱟ ᱥᱚᱢᱚᱭ ᱚᱱᱟ ᱫᱮᱵᱤ ᱯᱩᱡᱟᱹ ᱠᱚ ᱟᱹᱜᱩ ᱠᱮᱫᱟ᱾ ᱛᱚ ᱫᱮᱵᱤ ᱯᱩᱡᱟᱹ ᱚᱱᱟ ᱠᱚ ᱟᱹᱜᱩ ᱠᱮᱫᱟ, ᱫᱮᱵᱤ ᱯᱩᱡᱟᱹ ᱛᱮ ᱚᱱᱟ ᱠᱟᱣᱩᱱᱴᱟᱨ ᱮᱱᱟ᱾ ᱛᱟᱨᱯᱚᱨᱮ ᱠᱤᱪᱷᱩ ᱥᱚᱝᱠᱷᱚᱠ ᱦᱚᱲ ᱡᱟᱦᱟᱸᱭ ᱠᱚ ᱪᱤᱱᱛᱟᱹ ᱵᱷᱟᱵᱽᱱᱟᱜ ᱠᱟᱱ ᱛᱟᱦᱮᱱᱟ, ᱡᱟᱦᱟᱸᱭ ᱠᱚᱣᱟᱜ ᱮᱫᱽᱨᱮ ᱥᱮ ᱡᱟᱦᱟᱸᱭᱟᱜ ᱩᱥᱟᱹᱫ ᱛᱮ ᱟᱵᱚ ᱩᱱᱠᱩᱣᱟᱜ ᱤᱭᱟᱹ ᱵᱟᱵᱚᱱ ᱢᱟᱱᱟᱣ ᱵᱟᱛᱟᱣ ᱞᱮᱫᱟ, ᱜᱟᱡᱟᱲ ᱫᱷᱟᱹᱵᱤᱡ ᱵᱚᱱ ᱪᱟᱞᱟᱣ ᱞᱮᱱᱟ, ᱟᱵᱟᱨ ᱩᱱᱠᱩ ᱜᱮ ᱡᱚᱠᱷᱚᱱ ᱱᱚᱣᱟ ᱥᱚᱢᱚᱭ ᱨᱮ ᱟᱵᱚᱣᱟᱜ ᱠᱟᱣᱩᱱᱴᱟᱨ ᱠᱚ ᱟᱹᱜᱩ ᱞᱮᱫᱟ, ᱠᱤᱪᱷᱩ ᱥᱚᱝᱠᱷᱚᱠ ᱦᱚᱲ ᱫᱚ ᱚᱱᱟ ᱠᱟᱨᱚᱱ ᱛᱮ ᱚᱱᱟ ᱠᱷᱚᱡ ᱠᱚ ᱥᱤᱯᱷᱴ ᱠᱮᱫᱟ, ᱱᱚᱜᱼᱚᱭ ᱢᱟᱜᱽ ᱢᱟᱥ ᱥᱮᱫ ᱠᱚ ᱥᱚᱨᱦᱟᱭᱚᱜ ᱠᱟᱱᱟ᱾ ᱛᱚ ᱦᱚᱸᱜᱼᱚ ᱱᱚᱝᱠᱟ ᱠᱟᱱᱟ ᱢᱤᱫᱴᱮᱱ ᱤᱭᱟᱹ, ᱟᱵᱚᱣᱟᱜ ᱯᱚᱨᱚᱵᱽ ᱯᱚᱨᱵᱟᱥ ᱥᱚᱸᱜᱮ ᱡᱮ ᱯᱨᱚᱪᱚᱞᱤᱛᱚ ᱢᱤᱫᱴᱮᱱ ᱤᱛᱤᱦᱟᱥ ᱡᱚᱯᱲᱟᱣ ᱢᱮᱱᱟᱜᱼᱟ, ᱱᱚᱣᱟ ᱠᱚ ᱛᱮᱱ ᱛᱚᱯᱟᱭ ᱞᱟᱹᱜᱤᱫ ᱜᱮ ᱵᱤᱵᱷᱤᱱᱱᱚ ᱨᱚᱠᱚᱢ ᱩᱱᱠᱩ ᱵᱨᱟᱦᱢᱚᱱᱵᱟᱫᱤ ᱩᱛᱥᱚᱵ ᱱᱚᱰᱮ ᱟᱹᱜᱩ ᱠᱟᱛᱮ ᱱᱚᱣᱟᱛᱮ ᱛᱚᱯᱟᱭ ᱠᱚ ᱢᱮᱱ ᱮᱫᱟ᱾ ᱛᱚ ᱴᱷᱤᱠ ᱱᱚᱣᱟ ᱵᱟᱦᱟ ᱦᱚᱸ ᱚᱱᱮ ᱚᱱᱠᱟ ᱜᱮ, ᱵᱟᱦᱟ ᱯᱚᱨᱚᱵᱽ ᱦᱚᱸ ᱱᱚᱝᱠᱟ ᱜᱮ, ᱡᱟᱦᱟᱸ ᱫᱚ ᱯᱨᱚᱠᱨᱤᱛᱤ ᱥᱚᱸᱜᱮ ᱡᱚᱯᱲᱟᱣ ᱢᱮᱱᱟᱜ ᱮᱵᱚᱝ ᱱᱚᱣᱟ ᱥᱚᱸᱜᱮ ᱡᱮ ᱟᱵᱚᱣᱟᱜ ᱢᱤᱫᱴᱮᱱ ᱤᱛᱤᱦᱟᱥ ᱦᱚᱸ ᱢᱤᱫᱴᱮᱱ ᱡᱚᱯᱲᱟᱣ ᱢᱮᱱᱟᱜ, ᱟᱵᱚᱱᱟᱜ ᱵᱤᱨᱚᱛᱛᱚ ᱨᱮᱱᱟᱜ ᱯᱨᱟᱪᱤᱱᱚᱛᱚᱢ ᱜᱟᱛᱷᱟ ᱠᱟᱹᱦᱱᱤ ᱡᱮ ᱱᱚᱣᱟ ᱥᱚᱸᱜᱮ ᱥᱮᱞᱮᱫ ᱟᱨ ᱡᱚᱯᱲᱟᱣ ᱢᱮᱱᱟᱜ, ᱱᱚᱣᱟ ᱛᱮᱱ ᱛᱚᱯᱟᱭ ᱞᱟᱹᱜᱤᱫ ᱜᱮ ᱵᱚᱨᱛᱚᱢᱟᱱ ᱨᱮ ᱱᱚᱜᱼᱚᱭ ᱦᱳᱞᱤ ᱩᱛᱥᱚᱵ, ᱡᱟᱦᱟᱸ ᱫᱚ ᱦᱳᱞᱤᱠᱟ ᱨᱟᱯᱟᱜ ᱠᱟᱛᱮ ᱩᱱᱤᱭᱟᱜ ᱨᱟᱯᱟᱜ ᱛᱚᱨᱚᱡ ᱛᱮ ᱠᱚ ᱚᱡᱚᱜ ᱡᱚᱝ ᱞᱮᱱ, ᱚᱱᱟ ᱩᱛᱥᱚᱵ ᱛᱮᱦᱮᱧ ᱠᱚ ᱢᱟᱱᱟᱣ ᱵᱟᱛᱟᱣ ᱮᱫᱟ᱾ ᱥᱩᱛᱚᱨᱟᱝ ᱦᱳᱞᱤ ᱩᱛᱥᱚᱵ ᱥᱮ ᱨᱚᱝ ᱱᱤᱭᱟᱹ ᱟᱵᱚᱣᱟᱜ ᱜᱟᱛᱮᱜ ᱫᱚ ᱵᱟᱝ ᱠᱟᱱᱟ, ᱟᱵᱚ ᱯᱨᱚᱠᱨᱤᱛᱤ ᱨᱮᱱ ᱦᱚᱲ ᱠᱟᱱᱟ ᱵᱚᱱ᱾ ᱥᱩᱛᱚᱨᱟᱝ ᱚᱱᱟ ᱨᱚᱝ ᱱᱤᱭᱟᱹ ᱞᱮᱱᱟ ᱫᱮᱱᱟ ᱟᱵᱚᱣᱟᱜ ᱵᱟᱝ ᱠᱟᱱᱟ᱾ ᱯᱨᱚᱠᱨᱤᱛᱤᱠ ᱦᱚᱲ ᱠᱟᱱᱟ ᱵᱚᱱ, ᱯᱨᱚᱠᱨᱤᱛᱤ ᱥᱚᱸᱜᱮ ᱟᱵᱚᱣᱟᱜ ᱡᱚᱯᱲᱟᱣ ᱢᱮᱱᱟᱜᱼᱟ᱾ ᱟᱨ ᱯᱨᱚᱠᱨᱤᱛᱤ ᱡᱮᱢᱚᱱ ᱟᱵᱚ ᱡᱚ ᱵᱟᱦᱟ ᱵᱤᱞᱤ ᱮᱢᱟ ᱵᱚᱱᱟ, ᱚᱱᱟ ᱡᱚᱢ ᱠᱟᱛᱮ ᱡᱮᱢᱚᱱ ᱟᱵᱚ ᱵᱚᱱ ᱤᱭᱟᱹ, ᱴᱷᱤᱠ ᱟᱵᱚ ᱦᱚᱸ ᱱᱚᱝᱠᱟᱱᱟᱜ ᱟᱵᱚ ᱠᱨᱤᱛᱚᱜᱽᱜᱚᱛᱟ ᱥᱚᱨᱩᱯ ᱱᱚᱜᱼᱚ ᱱᱟ ᱵᱤᱥᱮᱥ ᱵᱚᱪᱷᱚᱨ ᱨᱮᱱᱟᱜ ᱵᱤᱥᱮᱥ ᱢᱤᱫᱴᱮᱱ ᱫᱤᱱ ᱨᱮ ᱟᱵᱚ ᱯᱨᱚᱠᱨᱤᱛᱤ ᱱᱤᱭᱟᱹ ᱜᱮᱵᱚᱱ ᱢᱮᱛᱟᱭ ᱠᱟᱱᱟ ᱡᱮ ᱟᱢ ᱴᱷᱮᱱ ᱠᱷᱚᱱ ᱤᱭᱟᱹ ᱠᱟᱛᱮ ᱟᱞᱮ ᱱᱚᱜᱼᱚᱭ ᱞᱮ ᱦᱟᱨᱟ ᱵᱩᱨᱩᱭᱮᱱᱟ, ᱥᱮ ᱛᱮᱦᱤᱧ ᱫᱷᱟᱹᱵᱤᱡ ᱦᱚᱸ ᱯᱨᱚᱠᱨᱤᱛᱤ ᱠᱷᱚᱱ ᱡᱚᱢ ᱠᱟᱛᱮ ᱜᱮ ᱵᱟᱧᱪᱟᱣ ᱢᱮᱱᱟᱜ ᱵᱚᱱᱟ᱾ ᱟᱵᱚ ᱩᱱᱤ ᱴᱷᱮᱱ ᱢᱟᱱᱮ ᱠᱨᱤᱛᱚᱜᱽᱜᱚᱛᱟ ᱥᱚᱨᱩᱯ ᱚᱱᱟ ᱫᱤᱱ ᱨᱮ ᱫᱟᱜ ᱵᱚᱱ ᱫᱩᱞᱮᱫ ᱠᱟᱱ ᱛᱟᱦᱮᱸᱫ᱾ ᱢᱟᱱᱮ ᱯᱨᱚᱠᱨᱤᱛᱤ ᱮᱢᱟᱭ ᱞᱮᱠᱟᱱ ᱟᱵᱚ ᱴᱷᱮᱱ ᱟᱨ ᱪᱮᱫ ᱦᱚᱸ ᱵᱟᱹᱱᱩᱜᱼᱟ᱾ ᱢᱮᱱᱟᱜᱼᱟ ᱠᱤ? ᱡᱮᱴᱟ ᱯᱨᱚᱠᱨᱤᱛᱤᱭᱟᱜ ᱦᱚᱸ ᱯᱨᱚᱭᱳᱡᱚᱱ᱾ ᱛᱚ ᱡᱟᱨ ᱡᱚᱱᱱᱚ ᱟᱵᱚ ᱱᱚᱣᱟ ᱢᱤᱫᱴᱮᱱ ᱵᱤᱥᱮᱥ ᱫᱤᱱ ᱨᱮ ᱟᱹᱰᱤ ᱨᱟᱹᱥᱠᱟᱹ ᱥᱟᱞᱟᱜ ᱛᱮ ᱠᱨᱤᱛᱚᱜᱽᱜᱚᱛᱟ ᱩᱱᱤ ᱴᱷᱮᱱ ᱵᱚᱱ, ᱯᱨᱚᱠᱨᱤᱛᱤ ᱴᱷᱮᱱ ᱵᱚᱱ ᱥᱤᱠᱟᱨᱮᱫ ᱠᱟᱱ ᱛᱟᱦᱮᱱᱟ, ᱥᱮ ᱚᱱᱟ ᱦᱤᱥᱟᱹᱵ ᱛᱮ ᱟᱵᱚ ᱟᱵᱚᱣᱟᱜ ᱡᱮᱴᱟ ᱯᱨᱟᱯᱯᱚ ᱥᱮ ᱩᱱᱠᱩᱣᱟᱜ ᱦᱚᱸ ᱡᱟᱦᱟᱸ ᱞᱟᱹᱠᱛᱤ, ᱚᱱᱟ ᱢᱤᱫᱴᱮᱱ ᱱᱚᱜᱼᱚ ᱱᱟ ᱵᱤᱥᱮᱥ ᱫᱤᱱ ᱨᱮ ᱩᱛᱥᱚᱵ ᱥᱟᱞᱟᱜ ᱛᱮ, ᱨᱟᱹᱥᱠᱟᱹ ᱥᱟᱞᱟᱜ ᱛᱮ, ᱢᱟᱱ ᱥᱚᱱᱢᱟᱱ ᱟᱨ ᱢᱟᱱᱚᱛ ᱥᱟᱞᱟᱜ ᱛᱮ ᱠᱨᱤᱛᱚᱜᱽᱜᱚᱛᱟ ᱥᱤᱠᱟᱨ ᱨᱮᱱᱟᱜ ᱢᱤᱫᱴᱮᱱ ᱥᱚᱢᱚᱭ ᱥᱮ ᱚᱯᱥᱚᱨ ᱠᱟᱱᱟ᱾ ᱟᱨ ᱱᱚᱜᱼᱚ ᱱᱚᱝᱠᱟ ᱵᱷᱟᱵᱮ ᱜᱮ ᱱᱚᱣᱟ ᱵᱟᱦᱟ ᱯᱚᱨᱚᱵᱽ ᱟᱵᱚ ᱫᱤᱨᱜᱷᱚᱫᱤᱱ ᱯᱚᱨᱚᱢᱯᱚᱨᱟᱜᱚᱛᱚ ᱵᱷᱟᱵᱮ ᱛᱮᱦᱮᱧ ᱫᱷᱟᱹᱵᱤᱡ ᱵᱚᱱ ᱢᱟᱱᱟᱣ ᱟᱹᱜᱩᱭᱮᱫᱟ᱾ ᱛᱚ ᱱᱚᱣᱟ ᱵᱟᱦᱟ ᱯᱚᱨᱚᱵᱽ ᱨᱮᱱᱟᱜ ᱳᱭᱛᱤᱡᱽᱡᱚ ᱟᱨ ᱢᱚᱦᱚᱛᱛᱚ ᱜᱩᱨᱩᱛᱛᱚ ᱢᱟᱨᱟᱣ ᱞᱟᱹᱜᱤᱫ, ᱢᱮᱴᱟᱣ ᱞᱟᱹᱜᱤᱫ ᱛᱮᱦᱮᱧ ᱦᱳᱞᱤ ᱩᱛᱥᱚᱵ ᱨᱮᱱᱟᱜ ᱟᱹᱰᱤ ᱫᱚᱯᱫᱚᱯᱟ, ᱡᱟᱦᱟᱸ ᱫᱚ ᱦᱳᱞᱤ ᱩᱛᱥᱚᱵ ᱟᱨ ᱵᱟᱦᱟ ᱩᱛᱥᱚᱵ ᱥᱚᱸᱜᱮ ᱫᱚ ᱠᱳᱱᱳ ᱨᱚᱠᱚᱢ ᱥᱟᱹᱜᱟᱹᱭ ᱟᱨ ᱥᱚᱢᱯᱚᱨᱠᱚ ᱵᱟᱹᱱᱩᱜᱼᱟ᱾ ᱛᱚ ᱡᱟᱭᱦᱳᱠ, ᱱᱤᱭᱟᱹ ᱯᱚᱨᱚᱵᱚᱨᱛᱤ ᱟᱨᱦᱚᱸ ᱟᱜᱟᱢᱤ ᱫᱤᱱ ᱨᱮ ᱱᱚᱣᱟ ᱠᱚ ᱥᱚᱢᱯᱚᱨᱠᱮ ᱟᱨᱦᱚᱸ ᱵᱤᱥᱛᱟᱨᱤᱛᱚ ᱵᱚᱱ ᱵᱟᱲᱟᱭᱟ᱾ ᱛᱮᱦᱮᱧ ᱱᱤᱱᱟᱹᱜ ᱫᱷᱟᱹᱵᱤᱡ ᱜᱮ, ᱥᱟᱱᱟᱢ ᱠᱚ ᱟᱭᱢᱟ ᱥᱟᱨᱦᱟᱣ᱾